ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱚᱫᱚᱱ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱢᱚᱫᱚᱱ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱫᱤᱥᱚᱢ ᱨᱮᱭᱟᱜ ᱟᱭᱢᱟ ᱴᱚᱴᱷᱟ ᱠᱚᱨᱮ ᱦᱚᱭ ᱦᱤᱸᱥᱤᱫ ᱨᱮᱭᱟᱜ ᱮᱞᱟᱝ ᱡᱚᱠᱷᱟ ᱵᱟᱹᱰ ᱟᱠᱟᱱ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱤᱥᱩᱣᱟᱹ ᱠᱚ ᱴᱷᱮᱱ ᱥᱚᱱᱛᱚᱨ ᱛᱟᱦᱮᱱ ᱨᱮᱭᱟᱜ ᱯᱚᱨᱟᱢᱮᱥ ᱮ ᱮᱢ ᱟᱠᱟᱫᱟ᱾ ᱟᱠᱟᱥᱵᱟᱱᱤ ᱛᱟᱞᱟᱛᱮ ᱩᱪᱷᱟᱹᱱᱚᱜ ᱟᱡᱟᱜ ᱪᱟᱸᱫᱳᱠᱤᱭᱟᱹ ᱵᱮᱛᱟᱨ ᱟᱠᱷᱲᱟ ᱢᱚᱱ ᱠᱤ ᱵᱟᱛ ᱨᱮᱭᱟᱜ 134 ᱟᱱᱟᱜ ᱴᱷᱟᱶ ᱨᱮ ᱛᱮᱦᱮᱧ ᱟᱡᱟᱜ ᱪᱤᱱᱛᱟᱹ ᱵᱷᱟᱵᱽᱱᱟ ᱥᱟᱱᱟᱢ ᱠᱚ ᱥᱟᱞᱟᱜ ᱮ ᱮᱯᱮᱢ ᱪᱟᱯᱟᱞ ᱮᱱ ᱨᱮ ᱢᱟᱱᱚᱛᱟᱱ ᱢᱟᱨᱟᱝ ᱢᱚᱱᱛᱨᱤ ᱫᱚ ᱱᱤᱛ ᱚᱠᱛᱚ ᱡᱟᱹᱥᱛᱤ ᱠᱟᱭᱛᱮ ᱫᱟᱜ ᱧᱩ ᱟᱨ ᱚᱡᱮ ᱵᱮᱜᱚᱨ ᱞᱚᱞᱚ ᱥᱤᱛᱩᱝ ᱨᱮ ᱵᱟᱝ ᱩᱰᱩᱝᱚᱜ ᱨᱮᱭᱟᱜ ᱯᱚᱨᱟᱢᱮᱥ ᱫᱤᱥᱚᱢ ᱦᱚᱲ ᱠᱚ ᱴᱷᱮᱱ ᱮ ᱮᱢ ᱟᱠᱟᱫᱟ᱾ ᱛᱚᱸᱜᱮ ᱞᱚᱞᱚ ᱥᱤᱛᱩᱝ ᱫᱤᱱ ᱠᱚᱨᱮ ᱟᱨ ᱮᱞᱟᱝ ᱡᱚᱠᱷᱟ ᱢᱩᱠᱟᱹᱵᱤᱞᱟᱹᱭ ᱨᱮ ᱢᱟᱱᱚᱛᱟᱱ ᱢᱟᱨᱟᱝ ᱢᱚᱱᱛᱨᱤ ᱫᱚ ᱫᱤᱥᱚᱢ ᱨᱮᱭᱟᱜ ᱟᱭᱢᱟ ᱟᱛᱳ ᱴᱚᱞᱟ ᱠᱚᱨᱮᱱᱟᱜ ᱚᱲᱟᱜ ᱠᱚᱨᱮ ᱫᱤᱥᱚᱢ ᱨᱮᱭᱟᱜ ᱯᱟᱱᱛᱷᱟ ᱛᱮ ᱛᱮᱭᱟᱨᱚᱜ ᱧᱩᱣᱟᱱᱟᱜ ᱫᱩᱨᱤᱵᱽ ᱠᱚ ᱨᱮᱭᱟᱜ ᱠᱟᱛᱷᱟ ᱠᱚᱦᱚᱸ ᱢᱮᱱ ᱛᱩᱞᱩᱡ ᱩᱛᱛᱚᱨ ᱵᱷᱟᱨᱚᱛ ᱨᱮᱭᱟᱜ ᱩᱞ ᱯᱟᱱᱱᱟ, ᱯᱟᱧᱡᱟᱵᱽ ᱦᱚᱨᱤᱭᱟᱱᱟ ᱯᱚᱱᱚᱛ ᱨᱮᱭᱟᱜ ᱞᱚᱥᱥᱤ, ᱨᱟᱡᱚᱥᱛᱷᱟᱱ ᱜᱩᱡᱽᱨᱟᱴ ᱨᱮᱭᱟᱜ ᱪᱷᱟᱸᱪ, ᱵᱤᱦᱟᱨ ᱡᱷᱟᱲᱠᱷᱚᱸᱰ ᱟᱨ ᱯᱩᱨᱩᱵ ᱩᱛᱛᱚᱨ ᱯᱨᱚᱫᱮᱥ ᱨᱮᱭᱟᱜ ᱪᱷᱟᱛᱩ ᱨᱮᱭᱟᱜ ᱥᱚᱨᱵᱚᱛ, ᱠᱳᱝᱠᱚᱱ ᱜᱳᱣᱟ ᱨᱮᱭᱟᱜ ᱠᱳᱠᱚᱢ ᱥᱚᱨᱵᱚᱛ ᱟᱨ ᱥᱳᱞᱠᱟᱨᱤ, ᱫᱚᱠᱷᱤᱱ ᱵᱷᱟᱨᱚᱛ ᱨᱮᱭᱟᱜ ᱯᱟᱱᱠᱚᱢ, ᱱᱤᱨᱢᱳᱨ ᱥᱚᱢᱵᱟᱨᱚᱱ ᱟᱨ ᱳᱰᱤᱥᱟ ᱨᱮᱭᱟᱜ ᱵᱮᱞᱯᱟᱱᱱᱟ ᱞᱮᱠᱟᱱᱟᱜ ᱧᱩᱣᱟᱱᱟᱜ ᱫᱩᱨᱤᱵᱽ ᱠᱚ ᱨᱮᱭᱟᱜ ᱠᱟᱛᱷᱟ ᱠᱚ ᱧᱩᱢ ᱠᱟᱛᱮ ᱢᱟᱱᱚᱛᱟᱱ ᱢᱳᱫᱤᱭ ᱢᱮᱱ ᱠᱟᱫᱟ ᱡᱮ ᱱᱚᱣᱟ ᱠᱚ ᱧᱩᱣᱟᱱᱟᱜ ᱫᱩᱨᱤᱵᱽ ᱠᱚᱫᱚ ᱵᱮᱜᱚᱨ ᱮᱰᱵᱷᱮᱴᱟᱭᱤᱡᱽᱢᱮᱱᱴ ᱛᱟᱞᱟ ᱛᱮᱜᱮ ᱯᱤᱲᱦᱤ ᱛᱟᱭᱚᱢ ᱯᱤᱲᱦᱤ ᱫᱤᱥᱚᱢ ᱨᱮᱭᱟᱜ ᱱᱟᱜᱟᱢ ᱮ ᱜᱮᱢᱮᱨ ᱤᱫᱤᱭᱮᱫ ᱠᱟᱱᱟ ᱟᱨ ᱥᱟᱱᱟᱢ ᱠᱚᱣᱟᱜ ᱦᱚᱲᱢᱚ ᱵᱷᱟᱹᱞᱟᱹᱭ ᱫᱚᱦᱚ ᱨᱮᱭᱟᱜ ᱦᱚᱸᱭ ᱠᱟᱹᱢᱤᱭᱮᱫ ᱠᱟᱱᱟ᱾ ᱢᱚᱱ ᱠᱤ ᱵᱟᱛ ᱟᱠᱷᱲᱟ ᱨᱮ ᱫᱤᱥᱚᱢ ᱨᱮᱭᱟᱜ ᱱᱤᱨᱚᱱ ᱫᱤᱱ ᱠᱚᱨᱮ ᱟᱭᱢᱟ ᱴᱚᱴᱷᱟ ᱠᱚ ᱨᱮᱭᱟᱜ ᱦᱩᱱᱟᱹᱨ ᱩᱞ ᱵᱮᱞᱮ ᱨᱮᱭᱟᱜ ᱠᱟᱛᱷᱟ ᱢᱮᱱ ᱛᱩᱞᱩᱡ ᱯᱚᱪᱷᱤᱢ ᱵᱟᱝᱞᱟ ᱯᱚᱱᱚᱛ ᱢᱟᱞᱫᱟ ᱨᱮᱭᱟᱜ ᱪᱳᱥᱟ ᱟᱨ ᱦᱤᱢᱥᱟᱜᱚᱨ ᱩᱞ ᱨᱮᱭᱟᱜ ᱠᱟᱛᱷᱟ ᱥᱟᱵ ᱨᱟᱠᱟᱵ ᱠᱟᱛᱮ ᱱᱚᱣᱟ ᱠᱤᱱ ᱩᱞ ᱪᱟᱥ ᱛᱟᱞᱟᱛᱮ ᱫᱤᱥᱚᱢ ᱨᱮᱭᱟᱜ ᱠᱟᱹᱣᱰᱤ ᱟᱹᱨᱤ ᱨᱮ ᱩᱞ ᱪᱟᱹᱥᱤ ᱠᱚᱫᱚ ᱧᱩᱢᱟᱱᱟᱜ ᱜᱚᱲᱚ ᱥᱚᱯᱚᱦᱚᱫ ᱠᱚ ᱮᱢᱮᱫ ᱠᱟᱱ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱫᱚ ᱩᱱᱠᱩᱭ ᱥᱟᱨᱦᱟᱣ ᱟᱠᱟᱫ ᱠᱚᱣᱟ᱾ ᱛᱮᱦᱮᱧᱟᱜ ᱟᱡᱟᱜ ᱢᱚᱱ ᱠᱤ ᱵᱟᱛ ᱢᱮᱱᱮ ᱢᱚᱱᱮ ᱨᱮᱭᱟᱜ ᱠᱟᱛᱷᱟ ᱟᱠᱷᱲᱟ ᱨᱮ ᱢᱟᱱᱚᱛᱟᱱ ᱢᱳᱫᱤ ᱫᱚ ᱫᱤᱥᱚᱢ ᱨᱮᱱ ᱠᱷᱮᱞᱳᱰᱤᱭᱟᱹ ᱠᱚ ᱱᱟᱯᱟᱭ ᱚᱨᱡᱚ ᱠᱚ ᱦᱟᱢᱮᱴ ᱟᱠᱟᱫ ᱨᱮ ᱩᱱᱠᱩᱭ ᱥᱟᱨᱦᱟᱣ ᱟᱠᱟᱫ ᱠᱚᱣᱟ᱾ ᱦᱟᱞᱮ ᱜᱮ ᱡᱷᱟᱲᱠᱷᱚᱸᱰ ᱯᱚᱱᱚᱛ ᱨᱟᱸᱪᱤ ᱨᱮ ᱦᱩᱭ ᱥᱟᱹᱛ ᱟᱠᱟᱱ ᱱᱮᱥᱱᱟᱞ ᱥᱤᱱᱤᱭᱚᱨ ᱮᱛᱷᱞᱮᱴᱤᱠᱥ ᱯᱷᱮᱰᱟᱨᱮᱥᱚᱱ ᱟᱜ ᱥᱟᱯᱲᱟᱣ ᱟᱱᱟᱜ ᱠᱷᱮᱞᱳᱰ ᱦᱮᱯᱨᱟᱣ ᱨᱮ ᱵᱟᱨ ᱡᱚᱱᱟ ᱠᱷᱮᱞᱳᱰᱤᱭᱟᱹ ᱜᱩᱨᱩᱵᱤᱱᱫᱚᱨ ᱵᱤᱨ ᱥᱤᱝ ᱟᱨ ᱚᱱᱤᱢᱮᱥ ᱠᱩᱡᱩᱨ, ᱡᱟᱦᱟᱸᱭ ᱫᱚ ᱟᱹᱰᱤ ᱱᱟᱯᱟᱭ ᱠᱤᱱ ᱠᱷᱮᱞ ᱟᱠᱟᱫ, ᱩᱱᱠᱤᱱ ᱥᱟᱞᱟᱜ ᱠᱟᱛᱷᱟᱭ ᱨᱚᱲ ᱟᱠᱟᱫᱟ ᱟᱨ ᱦᱟᱯᱮᱱ ᱫᱤᱱ ᱱᱩᱠᱤᱱ ᱠᱷᱮᱞᱳᱰᱤᱭᱟᱹ ᱫᱚ ᱫᱤᱥᱚᱢ ᱨᱮᱭᱟᱜ ᱧᱩᱛᱩᱢ ᱠᱤᱱ ᱵᱟᱹᱰᱟ ᱢᱮᱱᱛᱮ ᱦᱚᱸ ᱩᱱᱤ ᱩᱱᱠᱤᱱ ᱛᱷᱩᱢ ᱵᱟᱨᱛᱮ ᱮᱢ ᱪᱟᱞ ᱠᱟᱛᱮ ᱢᱮᱱ ᱟᱠᱟᱫᱟ᱾ ᱩᱛᱛᱚᱨ ᱯᱨᱚᱫᱮᱥ ᱨᱮ ᱢᱤᱫᱴᱟᱝ ᱜᱟᱝᱱᱟᱹᱭ ᱨᱤᱱᱤᱡ ᱰᱚᱞᱯᱷᱤᱱ ᱩᱫᱽᱫᱷᱟᱹᱨ ᱨᱮ ᱠᱟᱹᱢᱤᱦᱚᱨᱟ ᱨᱮᱭᱟᱜ ᱠᱟᱛᱷᱟ ᱨᱚᱲ ᱛᱩᱞᱩᱡ ᱢᱟᱱᱚᱛᱟᱱ ᱱᱚᱨᱮᱱᱫᱨᱚ ᱢᱳᱫᱤ ᱫᱚ ᱱᱚᱣᱟ ᱫᱚ ᱮᱠᱮᱱ ᱢᱤᱫᱴᱟᱝ ᱡᱤᱣᱤ ᱵᱟᱧᱪᱟᱣ ᱫᱚ ᱵᱟᱝ ᱠᱟᱱᱟ, ᱢᱮᱱᱠᱷᱟᱱ ᱜᱟᱰᱟᱼᱢᱩᱰᱩ ᱟᱨ ᱱᱟᱹᱭ ᱠᱚᱨᱮᱱ ᱡᱤᱭᱟᱹᱞᱤ ᱠᱚ ᱨᱩᱠᱷᱤᱭᱟᱹ ᱛᱟᱞᱟᱛᱮ ᱦᱩᱱᱟᱹᱨ ᱡᱤᱭᱟᱹᱞᱤ ᱨᱩᱠᱷᱤᱭᱟᱹ ᱠᱟᱠᱚ ᱟᱨ ᱯᱚᱨᱤᱵᱮᱥ ᱨᱩᱠᱷᱤᱭᱟᱹ ᱨᱮᱭᱟᱜ ᱜᱮ ᱢᱤᱫ ᱟᱹᱰᱤ ᱜᱩᱨᱩᱛᱛᱚ ᱟᱱᱟᱜ ᱯᱟᱹᱣᱲᱤ ᱠᱟᱱᱟ ᱢᱮᱱᱛᱮ ᱩᱱᱤᱭ ᱢᱮᱱ ᱟᱠᱟᱫᱟ᱾ ᱢᱟᱱᱚᱛᱟᱱ ᱢᱟᱨᱟᱝ ᱢᱚᱱᱛᱨᱤ ᱫᱚ ᱢᱚᱱ ᱠᱤ ᱵᱟᱛ ᱟᱠᱷᱲᱟ ᱨᱮ ᱫᱟᱜ ᱟᱨ ᱧᱩ ᱫᱟᱜ ᱨᱮᱭᱟᱜ ᱡᱟᱦᱟᱸ ᱠᱚᱨᱮ ᱠᱷᱚᱱ ᱞᱤᱸᱜᱤ ᱥᱟᱨᱥᱟᱣᱚᱜ ᱠᱟᱱᱟ, ᱚᱱᱟ ᱠᱚ ᱴᱚᱴᱷᱟ ᱫᱚ ᱥᱟᱯᱷᱟ ᱥᱩᱛᱨᱟᱹ ᱫᱚᱦᱚ ᱞᱟᱹᱜᱤᱫ ᱮ ᱫᱩᱫᱮᱞᱟᱣ ᱟᱠᱟᱫᱟ᱾ ᱟᱨ ᱱᱚᱣᱟ ᱫᱤᱥᱟᱹ ᱢᱟᱱᱚᱛᱟᱱ ᱢᱳᱫᱤ ᱫᱚ ᱩᱛᱛᱚᱨ ᱯᱨᱚᱫᱮᱥ ᱵᱚᱥᱛᱤ ᱡᱮᱞᱟ ᱨᱮᱭᱟᱜ ᱢᱚᱱᱳᱨᱚᱢᱟ ᱜᱟᱰᱟ ᱫᱟᱜ ᱵᱮᱜᱚᱨ ᱯᱞᱟᱥᱴᱤᱠ ᱞᱮᱠᱟᱛᱮ ᱥᱟᱯᱷ ᱥᱩᱛᱨᱟᱹ ᱫᱚᱦᱚ ᱞᱮᱠᱟᱱᱟᱜ ᱟᱭᱢᱟ ᱜᱚᱴᱟᱝ ᱱᱟᱯᱟᱭ ᱩᱫᱽᱭᱳᱜᱽ ᱟᱱᱟᱜ ᱠᱟᱹᱢᱤᱦᱚᱨᱟ ᱠᱚ ᱨᱮᱭᱟᱜ ᱠᱟᱛᱷᱟᱭ ᱢᱮᱱ ᱟᱠᱟᱫᱟ᱾ ᱢᱟᱨᱟᱝ ᱢᱚᱱᱛᱨᱤᱭᱟᱜ ᱢᱚᱱ ᱠᱤ ᱵᱟᱛ ᱟᱠᱷᱲᱟ ᱟᱸᱡᱚᱢ ᱠᱟᱛᱮ ᱯᱚᱱᱚᱛ ᱢᱩᱠᱷᱭᱟᱹ ᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤᱭ ᱢᱮᱱ ᱟᱠᱟᱫᱟ ᱡᱮ ᱫᱤᱥᱚᱢ ᱨᱮᱭᱟᱜ ᱥᱮᱪᱮᱫ, ᱯᱚᱨᱤᱵᱮᱥ ᱨᱩᱠᱷᱤᱭᱟᱹ, ᱞᱟᱠᱪᱟᱨ, ᱱᱟᱜᱟᱢ, ᱦᱚᱲᱢᱚ ᱥᱟᱶᱟᱨ ᱤᱫᱤ ᱠᱟᱛᱮ ᱪᱮᱛᱟᱣᱱᱟ ᱠᱟᱛᱷᱟ ᱠᱚ ᱫᱟᱨᱟᱭ ᱛᱮ ᱟᱛᱢᱚᱱᱤᱨᱵᱷᱚᱨ ᱵᱷᱟᱨᱚᱛ ᱛᱮᱭᱟᱨ ᱨᱟᱠᱟᱵ ᱨᱮ ᱥᱟᱱᱟᱢ ᱢᱟᱹᱱᱢᱤ ᱱᱟᱣᱟᱱ ᱩᱫᱽᱜᱟᱹᱣ ᱠᱚ ᱧᱟᱢᱮᱫ ᱠᱟᱱᱟ᱾ ᱠᱮᱱᱫᱨᱤᱭᱚ ᱪᱟᱥ ᱟᱨ ᱪᱟᱹᱥᱤ ᱵᱷᱟᱹᱞᱟᱹᱭ ᱰᱤᱯᱷᱟᱹᱲ ᱨᱤᱱᱤᱡ ᱢᱚᱱᱛᱨᱤ ᱢᱟᱱᱚᱛᱟᱱ ᱥᱤᱵᱨᱟᱡᱽ ᱥᱤᱝ ᱪᱳᱣᱦᱟᱱ ᱮ ᱢᱮᱱ ᱟᱠᱟᱫᱟ ᱡᱮ ᱠᱷᱮᱛ ᱵᱟᱧᱪᱟᱣ ᱚᱵᱷᱤᱡᱟᱱ ᱥᱮ ᱯᱨᱚᱪᱟᱨ ᱡᱟᱨᱯᱟ ᱠᱟᱹᱢᱤᱦᱚᱨᱟ ᱫᱚ ᱡᱟᱹᱛᱤᱭᱟᱹᱨᱤ ᱯᱨᱚᱪᱟᱨ ᱡᱟᱨᱯᱟ ᱠᱟᱹᱢᱤ ᱞᱮᱠᱟᱛᱮ ᱛᱚᱨᱟᱣ ᱫᱤᱥᱟᱹ, ᱠᱷᱟᱹᱨᱟᱹᱭ, ᱪᱟᱹᱥᱤ ᱟᱨ ᱟᱛᱳ ᱴᱚᱞᱟ ᱫᱚ ᱢᱤᱫ ᱛᱷᱚᱠ ᱨᱮ ᱟᱹᱜᱩ ᱞᱮᱠ ᱠᱟᱱᱟ᱾ ᱱᱟᱣᱟ ᱫᱤᱞᱞᱤ ᱨᱮ ᱦᱚᱞᱟ ᱠᱷᱮᱛ ᱵᱟᱧᱪᱟᱣ ᱚᱵᱷᱤᱡᱟᱱ ᱠᱟᱹᱢᱤᱦᱚᱨᱟ ᱨᱮᱭᱟᱜ ᱥᱟᱯᱲᱟᱣ ᱟᱱᱟᱜ ᱢᱤᱫ ᱞᱟᱯᱷᱟᱝ ᱠᱷᱮᱯ ᱟᱱᱟᱜ ᱫᱩᱯᱲᱩᱵ ᱨᱮ ᱢᱟᱱᱚᱛᱟᱱ ᱥᱤᱵᱨᱟᱡᱽ ᱥᱤᱝ ᱪᱳᱣᱦᱟᱱ ᱮ ᱢᱮᱱ ᱟᱠᱟᱫᱟ ᱡᱮ ᱱᱚᱣᱟ ᱠᱷᱮᱛ ᱵᱟᱧᱪᱟᱣ ᱚᱵᱷᱤᱡᱟᱱ ᱨᱮᱭᱟᱜ ᱡᱚᱥ ᱫᱚ ᱠᱟᱱᱟ ᱪᱟᱹᱥᱤ ᱠᱚ ᱡᱟᱛᱮ ᱟᱹᱛᱷᱟᱹᱣᱲᱤ ᱨᱟᱥᱟᱭᱚᱱᱤᱠ ᱥᱟᱨ ᱟᱞᱚ ᱠᱚ ᱵᱮᱣᱦᱟᱨ, ᱦᱚᱭ ᱦᱤᱸᱥᱤᱫ ᱨᱮᱭᱟᱜ ᱵᱚᱜᱮ ᱵᱟᱹᱲᱤᱡ ᱚᱠᱛᱮ ᱨᱮ ᱪᱟᱹᱥᱤ ᱢᱟᱹᱱᱢᱤ ᱠᱚ ᱜᱚᱲᱚ ᱥᱚᱯᱚᱦᱚᱫ ᱥᱮ ᱯᱚᱨᱟᱢᱮᱥ ᱮᱢ, ᱯᱚᱧᱪᱟᱭᱮᱛ ᱛᱷᱚᱠ ᱨᱮ ᱩᱱᱠᱩᱣᱟᱜ ᱥᱚᱦᱚᱨ ᱥᱮᱴᱮᱨ ᱠᱟᱛᱮ ᱵᱟᱹᱲᱛᱤ ᱥᱮᱱᱮᱞᱮᱫ ᱟᱨ ᱟᱭᱢᱟ ᱜᱚᱴᱟᱝ ᱯᱟᱱᱛᱷᱟ ᱠᱚᱨᱮᱱᱟᱜ ᱥᱩᱵᱤᱫᱷᱟ ᱠᱚ ᱟᱛᱳ ᱴᱚᱞᱟ ᱨᱮᱱ ᱪᱟᱹᱥᱤ ᱠᱚᱴᱷᱮᱱ ᱥᱮᱴᱮᱨ ᱠᱟᱜ᱾ ᱫᱤᱥᱚᱢ ᱡᱟᱠᱟᱛ ᱨᱮ ᱜᱟᱯᱟ ᱢᱮᱱᱮ 1 ᱡᱩᱱ ᱢᱟᱹᱦᱤᱛ ᱠᱷᱚᱱ ᱢᱚᱫᱽᱫᱷᱚ ᱯᱨᱚᱫᱮᱥ ᱨᱮᱭᱟᱜ ᱨᱟᱭᱥᱮᱱ ᱡᱮᱞᱟ ᱠᱷᱚᱱ ᱠᱷᱮᱛ ᱵᱟᱧᱪᱟᱣ ᱚᱵᱷᱤᱡᱟᱱ ᱠᱟᱹᱢᱤᱦᱚᱨᱟ ᱫᱚ ᱮᱛᱚᱦᱚᱵ ᱠᱟᱛᱮ ᱫᱟᱨᱟᱠᱟᱱ 30 ᱡᱩᱱ ᱢᱟᱹᱦᱤᱛ ᱦᱟᱹᱵᱤᱡ ᱛᱚᱸᱜᱮ ᱛᱟᱦᱮᱱᱟ᱾ ᱟᱨ ᱱᱚᱣᱟ ᱠᱟᱹᱢᱤᱦᱚᱨᱟ ᱨᱮ ᱪᱟᱹᱥᱤ ᱥᱚᱯᱚᱦᱚᱫ ᱠᱚ ᱞᱟᱹᱜᱤᱫ ᱫᱤᱥᱚᱢ ᱨᱮᱭᱟᱜ ᱠᱨᱤᱥᱤ ᱵᱤᱜᱽᱜᱟᱱ ᱠᱮᱱᱫᱨᱚ ᱢᱮᱱᱮᱫ KVK ᱠᱚᱫᱚ ᱢᱩᱲ ᱫᱟᱭᱤᱛᱛᱚ ᱮᱢ ᱦᱩᱭ ᱟᱠᱟᱱᱟ ᱢᱮᱱᱛᱮ ᱠᱮᱱᱫᱨᱤᱭᱚ ᱪᱟᱥ ᱟᱨ ᱪᱟᱹᱥᱤ ᱵᱷᱟᱹᱞᱟᱹᱭ ᱰᱤᱯᱟᱨᱴ ᱯᱟᱦᱴᱟ ᱠᱷᱚᱱ ᱢᱮᱱ ᱟᱠᱟᱱᱟ᱾ ᱯᱚᱪᱷᱤᱢ ᱵᱟᱝᱞᱟ ᱯᱚᱱᱚᱛ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱜᱟᱯᱟ ᱟᱡᱟᱜ ᱢᱚᱱᱛᱨᱤ ᱢᱟᱰᱮᱨ ᱵᱟᱹᱰ ᱠᱟᱜ ᱨᱮᱭᱟᱜ ᱠᱟᱹᱢᱤ ᱠᱚᱨᱟᱣᱟ᱾ ᱵᱟᱹᱥᱭᱟᱹᱢ 11 ᱴᱟᱲᱟᱝ ᱨᱮ ᱠᱳᱞᱠᱟᱛᱟ ᱨᱮᱭᱟᱜ ᱞᱳᱠ ᱵᱷᱚᱵᱚᱱ ᱨᱮ ᱯᱚᱱᱚᱛ ᱜᱚᱢᱠᱮ ᱢᱟᱱᱚᱛᱟᱱ ᱨᱚᱵᱤᱱᱫᱨᱚ ᱱᱟᱨᱟᱭᱚᱱ ᱨᱚᱵᱤ ᱫᱚ ᱜᱟᱯᱟ ᱱᱟᱣᱟᱱ 33 ᱡᱚᱱᱟ ᱠᱷᱚᱱ 35 ᱡᱚᱱᱟ ᱞᱮᱠᱟ ᱱᱟᱣᱟᱱ ᱢᱚᱱᱛᱨᱤ ᱠᱚ ᱢᱚᱱᱛᱨᱤ ᱞᱮᱠᱟᱛᱮ ᱠᱤᱨᱤᱭᱟᱹᱭ ᱟᱛᱟᱝ ᱦᱚᱪᱚ ᱠᱚᱣᱟ᱾ ᱢᱮᱱ ᱛᱚᱨᱟ ᱜᱟᱱᱚᱜᱼᱟ, ᱯᱟᱨᱚᱢᱮᱱ ᱢᱮ ᱨᱮᱭᱟᱜ 9 ᱢᱟᱹᱦᱤᱛ ᱦᱤᱞᱳᱜ ᱢᱩᱠᱷᱭᱚᱢᱚᱱᱛᱨᱤ ᱥᱩᱵᱮᱱᱫᱩ ᱚᱫᱷᱤᱠᱟᱨᱤ ᱥᱟᱶᱛᱮ ᱚᱜᱽᱱᱤᱢᱤᱛᱨᱟ ᱯᱟᱞ, ᱫᱤᱞᱤᱯ ᱜᱷᱳᱥ, ᱱᱤᱥᱤᱛ ᱯᱨᱟᱢᱟᱱᱤᱠ, ᱚᱥᱳᱠ ᱠᱤᱨᱛᱚᱱᱤᱭᱟ ᱟᱨ ᱠᱷᱩᱫᱤᱨᱟᱢ ᱴᱩᱰᱩ ᱱᱩᱠᱩ ᱢᱚᱬᱮ ᱡᱚᱱᱟ ᱢᱚᱱᱛᱨᱤ ᱫᱚ ᱠᱤᱨᱤᱭᱟᱹ ᱠᱚ ᱟᱛᱟᱝ ᱟᱠᱟᱫᱟ᱾ ᱟᱭᱢᱟ ᱞᱮᱠᱟᱱ ᱪᱮᱛᱟᱣᱱᱟ ᱟᱨ ᱠᱟᱹᱢᱤᱦᱚᱨᱟ ᱛᱟᱞᱟᱛᱮ ᱛᱮᱦᱮᱧ ᱡᱮᱜᱮᱛ ᱡᱟᱠᱟᱛ ᱨᱮ ᱛᱟᱢᱟᱠᱷᱩᱨ ᱱᱮᱥᱟᱣᱟᱱᱟᱜ ᱫᱩᱨᱤᱵᱽ ᱮᱛᱚᱢ ᱠᱟᱜ ᱢᱮᱱᱮᱫ ᱵᱟᱹᱜᱤ ᱠᱟᱜ ᱨᱮᱭᱟᱜ ᱢᱟᱦᱟ ᱞᱮᱠᱟᱛᱮ ᱯᱟᱞᱟᱣᱚᱜ ᱠᱟᱱᱟ᱾ ᱛᱟᱢᱟᱠᱷᱩᱨ ᱱᱮᱥᱟ ᱫᱟᱨᱟᱭ ᱛᱮ ᱦᱚᱲᱢᱚ ᱨᱮᱭᱟᱜ ᱠᱷᱚᱛᱤ ᱮᱢᱚᱱ ᱪᱮᱫ ᱜᱩᱡᱩᱜ ᱞᱮᱠᱟᱱ ᱜᱷᱚᱴᱚᱱ ᱠᱚ ᱠᱷᱚᱱ ᱵᱟᱧᱪᱟᱣ ᱫᱤᱥᱟᱹᱛᱮ ᱪᱮᱛᱟᱣᱱᱟ ᱵᱟᱹᱰ ᱞᱟᱹᱜᱤᱫ ᱡᱮᱜᱮᱛᱟᱹᱨᱤ ᱦᱚᱲᱢᱚ ᱥᱟᱶᱟᱨ ᱜᱟᱶᱛᱟ ᱢᱮᱱᱮᱫ ᱣᱟᱨᱞᱰ ᱦᱮᱞᱛᱷ ᱚᱨᱜᱟᱱᱟᱭᱡᱮᱥᱚᱱ, ᱦᱩ ᱫᱚ 1987 ᱥᱟᱞ ᱨᱮᱭᱟᱜ ᱛᱮᱦᱮᱧᱟᱜ ᱢᱮᱱᱮᱫ 31 ᱢᱮ ᱢᱟᱹᱦᱤᱛ ᱫᱚ ᱡᱮᱜᱮᱛᱟᱹᱨᱤ ᱛᱟᱢᱟᱠᱷᱩᱨ ᱵᱤᱨᱳᱫᱷᱟᱱᱟᱜ ᱢᱟᱦᱟ ᱞᱮᱠᱟᱛᱮᱭ ᱯᱟᱞᱟᱣ ᱟᱹᱜᱩᱭᱮᱫ ᱠᱟᱱᱟ᱾ IPL cricket ᱠᱷᱮᱞᱚᱸᱰ ᱨᱮᱭᱟᱜ ᱯᱷᱟᱭᱱᱮᱞ ᱢᱮᱪ ᱨᱮ ᱛᱮᱦᱮᱧ ᱟᱦᱢᱮᱫᱟᱵᱟᱫᱽ ᱨᱮᱭᱟᱜ ᱱᱚᱨᱮᱱᱫᱨᱚ ᱢᱳᱫᱤ ᱥᱴᱮᱰᱤᱭᱟᱢ ᱨᱮ ᱨᱚᱭᱮᱞ ᱪᱮᱞᱮᱧᱡᱟᱨᱥ ᱵᱮᱝᱜᱟᱞᱩᱨᱩ ᱟᱨ ᱜᱩᱡᱽᱨᱟᱴ ᱴᱟᱭᱴᱟᱱᱥ ᱠᱤᱱ ᱥᱟᱢᱟᱝ ᱫᱟᱯᱨᱟᱢᱚᱜᱼᱟ᱾ ᱱᱚᱣᱟ ᱯᱷᱟᱭᱱᱮᱞ ᱠᱷᱮᱞᱚᱸᱰ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ, ᱛᱟᱢᱟᱠ ᱥᱮ ᱫᱚᱠᱛᱟ ᱵᱮᱵᱚᱦᱟᱨ ᱠᱷᱚᱱ ᱚᱠᱟ ᱞᱮᱠᱟᱱᱟᱜ ᱨᱳᱜᱽ ᱟᱡᱟᱨ ᱥᱤᱨᱡᱟᱹᱜᱼᱟ, ᱱᱚᱣᱟ ᱥᱟᱛᱟᱢ ᱵᱟᱵᱚᱛ ᱰᱟᱠᱛᱟᱨ ᱜᱳᱣᱨᱟᱝᱜᱚ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱟᱭᱢᱟ ᱠᱚᱜᱮ ᱛᱟᱢᱟᱠ ᱥᱮ ᱫᱚᱠᱛᱟ ᱫᱚᱵᱚᱱ ᱵᱮᱣᱦᱟᱨ ᱜᱮᱭᱟ, ᱢᱮᱱᱠᱷᱟᱱ ᱟᱭᱢᱟ ᱠᱚᱜᱮ ᱵᱟᱵᱚᱱ ᱵᱟᱰᱟᱭᱟ ᱱᱚᱣᱟ ᱛᱟᱢᱟᱠ ᱥᱮ ᱫᱚᱠᱛᱟ ᱠᱷᱚᱱ ᱚᱠᱟ ᱞᱮᱠᱟᱱ ᱨᱳᱜᱽ ᱟᱡᱟᱨ ᱠᱚ ᱦᱚᱲᱢᱚ ᱨᱮ ᱥᱤᱨᱡᱟᱹᱜᱼᱟ᱾ ᱟᱫᱚ ᱚᱠᱟ ᱞᱮᱠᱟᱱ ᱨᱳᱜᱽ ᱟᱡᱟᱨ ᱠᱚ ᱥᱤᱨᱡᱟᱹᱣ ᱫᱟᱲᱮᱭᱟᱜᱼᱟ ᱛᱟᱢᱟᱠ ᱵᱮᱣᱦᱟᱨ ᱠᱷᱚᱱ, ᱚᱱᱟ ᱵᱟᱵᱚᱛ ᱛᱮᱜᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱢᱟᱱᱚᱛᱟᱱ ᱰᱟᱠᱛᱟᱨ ᱜᱳᱣᱨᱟᱝᱜᱚ ᱢᱟᱱᱰᱤ᱾ ᱰᱟᱠᱛᱟᱨ ᱢᱟᱱᱰᱤ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱛᱟᱢᱟᱠ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱛᱟᱢᱟᱠ ᱨᱮᱱᱟᱜ ᱠᱟᱛᱷᱟ, ᱵᱮᱣᱦᱟᱨ ᱨᱮᱱᱟᱜ ᱠᱟᱛᱷᱟ, ᱮᱛᱚᱦᱚᱵ ᱨᱮᱜᱮ ᱞᱟᱹᱭ ᱛᱟᱵᱚᱱ ᱢᱮ, ᱱᱚᱜᱼᱚᱭ ᱛᱟᱢᱟᱠ ᱥᱮ ᱫᱚᱠᱛᱟ, ᱱᱚᱣᱟ ᱫᱚ ᱪᱮᱫ ᱠᱟᱱᱟ? ᱟᱪᱪᱷᱟ, ᱱᱚᱣᱟ ᱛᱟᱢᱟᱠ ᱫᱚ ᱢᱤᱫᱴᱟᱝ ᱫᱟᱨᱮ ᱥᱟᱠᱟᱢ ᱠᱷᱚᱱᱟᱜ ᱜᱮ, ᱫᱟᱨᱮ ᱨᱮᱱᱟᱜ ᱥᱟᱠᱟᱢ ᱜᱮ ᱟᱨᱠᱤ᱾ ᱦᱮᱸ, ᱡᱟᱦᱟᱸ ᱫᱚ ᱴᱚᱵᱟᱠᱳ ᱯᱞᱮᱱᱴ ᱠᱚ ᱞᱟᱹᱭᱟ, ᱮᱴᱟᱜ ᱫᱟᱨᱮ ᱥᱟᱠᱟᱢ ᱞᱮᱠᱟ ᱱᱚᱣᱟ ᱦᱚᱸ ᱢᱤᱫᱴᱟᱝ ᱫᱟᱨᱮ ᱥᱟᱠᱟᱢ ᱠᱟᱱᱟ᱾ ᱟᱫᱚ ᱱᱚᱣᱟ ᱫᱚ ᱟᱵᱚ ᱮᱱᱛᱮ ᱵᱤᱵᱷᱤᱱᱱᱚ ᱡᱟᱭᱜᱟ ᱨᱮ ᱪᱟᱥᱵᱟᱥ ᱦᱩᱭᱩᱜᱼᱟ᱾ ᱮᱵᱚᱝ ᱛᱟᱢᱟᱠ ᱨᱮᱭᱟᱜ ᱯᱟᱹᱦᱤᱞ ᱠᱟᱛᱷᱟ ᱞᱟᱹᱭ ᱞᱮᱠᱷᱟᱱ, ᱵᱟᱨ ᱠᱟᱛᱷᱟ ᱛᱮ ᱠᱟᱹᱡ ᱤᱧ ᱞᱟᱹᱭ ᱦᱮᱸ, ᱢᱟ ᱞᱟᱹᱭ ᱛᱟᱵᱚᱱ ᱢᱮ᱾ ᱦᱮᱸ, ᱢᱟ ᱞᱟᱹᱭ ᱛᱟᱵᱚᱱ ᱢᱮ᱾ ᱱᱚᱣᱟ ᱫᱚ ᱯᱩᱭᱞᱳ ᱮᱦᱚᱵ ᱠᱟᱱᱟ ᱟᱨᱠᱤ, ᱯᱩᱭᱞᱳ ᱪᱚᱞ ᱮᱦᱚᱵ ᱠᱟᱱᱟ ᱤᱭᱩᱨᱳᱯ ᱫᱤᱥᱚᱢ ᱨᱮ 1556 ᱠᱷᱨᱤᱥᱴᱟᱵᱫᱚ ᱨᱮ᱾ ᱟᱫᱚ ᱚᱸᱰᱮ ᱠᱷᱚᱱᱟᱜ ᱵᱟᱹᱭ ᱵᱟᱹᱭ ᱛᱮ ᱱᱚᱣᱟ ᱫᱚ ᱯᱟᱥᱱᱟᱣ ᱦᱮᱡ ᱟᱠᱟᱱᱟ, ᱟᱯᱷᱨᱤᱠᱟ, ᱮᱥᱤᱭᱟ ᱢᱚᱦᱟᱫᱮᱥ, ᱚᱥᱴᱨᱮᱞᱤᱭᱟ, ᱱᱚᱣᱟ ᱠᱚᱨᱮ ᱦᱚᱸ ᱯᱟᱥᱱᱟᱣ ᱟᱠᱟᱱᱟ ᱟᱨᱠᱤ᱾ ᱟᱫᱚ ᱱᱤᱛᱚᱜ ᱫᱚ ᱟᱵᱚ ᱵᱷᱟᱨᱚᱛ ᱫᱤᱥᱚᱢ ᱨᱮᱦᱚᱸ ᱱᱚᱣᱟ ᱨᱮᱱᱟᱜ ᱪᱚᱞ ᱦᱮᱱᱟᱜᱼᱟ, ᱪᱟᱥ ᱦᱩᱭᱩᱜ ᱠᱟᱱᱟ᱾ ᱪᱟᱥ ᱦᱩᱭᱩᱜ ᱠᱟᱱᱟ᱾ ᱵᱤᱵᱷᱤᱱᱱᱚ ᱨᱟᱡᱽᱡᱚ ᱨᱮᱦᱚᱸ ᱪᱟᱥ ᱦᱩᱭᱩᱜ ᱠᱟᱱᱟ᱾ ᱡᱮᱢᱚᱱ ᱚᱱᱟ ᱞᱟᱹᱭᱛᱮ ᱜᱟᱱᱚᱜᱼᱟ, ᱚᱱᱫᱷᱨᱚ ᱯᱨᱚᱫᱮᱥ, ᱛᱟᱢᱤᱞᱱᱟᱲᱩ, ᱠᱚᱨᱱᱟᱴᱚᱠ, ᱩᱛᱛᱚᱨ ᱯᱨᱚᱫᱮᱥ, ᱵᱤᱦᱟᱨ ᱮᱵᱚᱝ ᱟᱵᱚ ᱱᱚᱣᱟ ᱯᱚᱪᱷᱤᱢ ᱵᱟᱝᱞᱟ ᱨᱮᱦᱚᱸ ᱦᱩᱭᱩᱜ ᱠᱟᱱᱟ᱾ ᱰᱟᱠᱛᱟᱨ ᱵᱟᱹᱵᱩ, ᱪᱟᱥ ᱥᱩᱢᱩᱝ ᱫᱚ ᱵᱟᱝ, ᱱᱚᱣᱟ ᱨᱮᱱᱟᱜ ᱱᱟᱯᱟᱭ ᱥᱟᱺᱦᱤᱡ, ᱢᱟᱱᱮ ᱵᱟᱹᱱᱤᱡᱽ ᱵᱮᱯᱟᱨ ᱦᱚᱸ ᱦᱩᱭᱩᱜ ᱠᱟᱱᱟ᱾ ᱦᱮᱸ, ᱵᱟᱹᱱᱤᱡᱽ ᱵᱮᱯᱟᱨ ᱛᱚ ᱵᱚᱴᱮ, ᱵᱟᱹᱱᱤᱡᱽ ᱵᱮᱯᱟᱨ ᱞᱟᱹᱜᱤᱫ ᱛᱮᱜᱮ ᱛᱚ ᱯᱟᱥᱱᱟᱣ ᱤᱫᱤ ᱠᱟᱱᱟ᱾ ᱯᱟᱥᱱᱟᱣ ᱤᱫᱤ ᱠᱟᱱᱟ᱾ ᱟᱪᱪᱷᱟ, ᱱᱚᱜᱼᱚᱭ ᱫᱚᱠᱛᱟ ᱡᱟᱦᱟᱸᱭ ᱠᱚᱠᱚ ᱵᱮᱣᱦᱟᱨ ᱮᱫᱟ, ᱡᱟᱦᱟᱸᱭ ᱵᱚᱱ ᱵᱮᱣᱦᱟᱨ ᱮᱫᱟ ᱵᱚᱱ, ᱱᱩᱠᱩ ᱫᱚᱵᱚᱱ ᱵᱟᱰᱟᱭᱟ ᱵᱷᱟᱜᱮ ᱞᱮᱠᱟ ᱜᱮ, ᱱᱚᱣᱟ ᱫᱚ ᱱᱮᱥᱟ ᱨᱮᱱᱟᱜ ᱡᱤᱱᱤᱥ ᱠᱟᱱᱟ᱾ ᱦᱮᱸ, ᱦᱮᱸ᱾ ᱛᱟᱭ ᱛᱚ? ᱦᱮᱸ᱾ ᱛᱟᱦᱞᱮ ᱞᱟᱹᱭ ᱛᱟᱵᱚᱱ ᱢᱮ, ᱱᱚᱣᱟ ᱨᱮ ᱪᱮᱫ ᱢᱮᱱᱟᱜᱼᱟ, ᱡᱟᱦᱟᱸ ᱠᱷᱟᱹᱛᱤᱨ ᱱᱚᱝᱠᱟ ᱱᱮᱥᱟ ᱦᱩᱭᱩᱜ ᱠᱟᱱᱟ? ᱦᱳᱭ, ᱟᱫᱚ ᱱᱚᱣᱟ ᱚᱱᱟ ᱫᱚᱠᱛᱟ ᱥᱟᱠᱟᱢ ᱡᱟᱦᱟᱸ, ᱚᱱᱟᱨᱮ ᱧᱮᱞ ᱟᱠᱟᱱᱟ ᱟᱨᱠᱤ, ᱵᱤᱰᱟᱹᱣ ᱠᱟᱛᱮ ᱧᱮᱞ ᱟᱠᱟᱱᱟ ᱡᱮ ᱱᱚᱣᱟ ᱵᱷᱤᱛᱨᱤ ᱨᱮ 500 ᱞᱮᱠᱟᱱ ᱠᱚᱢᱯᱟᱣᱩᱱᱰ, ᱢᱟᱱᱮ ᱡᱳᱣᱜᱚ ᱦᱮᱱᱟᱜᱼᱟ ᱟᱨᱠᱤ᱾ ᱦᱮᱸ, ᱡᱟᱦᱟᱸ ᱠᱚ ᱢᱩᱫᱽ ᱨᱮᱫᱚ ᱱᱤᱠᱳᱴᱤᱱ ᱢᱮᱱᱛᱮ ᱡᱟᱦᱟᱸ ᱡᱳᱣᱜᱚ, ᱚᱱᱟ ᱜᱮ ᱦᱩᱭᱩᱜ ᱠᱟᱱᱟ ᱱᱚᱣᱟ ᱱᱮᱥᱟ ᱦᱩᱭ ᱨᱮᱭᱟᱜ ᱫᱚ ᱢᱟᱨᱟᱝ ᱠᱟᱨᱚᱱ ᱟᱨᱠᱤ᱾ ᱢᱟᱱᱮ ᱱᱚᱣᱟ ᱥᱟᱠᱟᱢ ᱨᱮ? ᱱᱚᱣᱟ ᱥᱟᱠᱟᱢ ᱨᱮ ᱱᱤᱠᱳᱴᱤᱱ ᱢᱮᱱᱛᱮ ᱢᱤᱫᱴᱟᱝ ᱡᱳᱣᱜᱚ ᱯᱚᱫᱟᱨᱛᱷᱚ ᱦᱮᱱᱟᱜᱼᱟ, ᱡᱟᱦᱟᱸ ᱫᱚ ᱱᱮᱥᱟ ᱦᱩᱭ ᱨᱮᱭᱟᱜ ᱡᱚᱛᱚ ᱠᱷᱚᱱ ᱢᱟᱨᱟᱝ ᱠᱟᱨᱚᱱ᱾ ᱟᱪᱪᱷᱟ᱾ ᱛᱚ ᱚᱱᱟ ᱪᱷᱟᱲᱟ ᱦᱚᱸ ᱱᱚᱣᱟ ᱴᱟᱨ ᱢᱮᱱᱛᱮ ᱢᱤᱫᱴᱟᱝ ᱠᱚᱢᱯᱟᱣᱩᱱᱰ ᱦᱮᱱᱟᱜᱼᱟ᱾ ᱦᱮᱸ, ᱦᱮᱸ᱾ ᱚᱱᱟ ᱠᱚᱫᱚ ᱱᱚᱣᱟ ᱚᱱᱟ ᱯᱩᱸᱜᱤ ᱪᱚᱴᱟ ᱠᱚᱨᱮᱱᱟᱜ ᱡᱟᱦᱟᱸ ᱮᱱᱛᱮ ᱛᱟᱢᱟᱠ ᱨᱮᱭᱟᱜ ᱡᱟᱦᱟᱸ ᱥᱚ, ᱦᱮᱸ, ᱱᱚᱣᱟ ᱴᱟᱨ ᱨᱮᱜᱮ, ᱴᱟᱨ ᱜᱮ ᱫᱟᱭᱤ, ᱱᱤᱨᱵᱷᱚᱨ ᱟᱨᱠᱤ᱾ ᱦᱮᱸ, ᱚᱱᱟ ᱡᱮ ᱱᱚᱣᱟ ᱨᱮᱭᱟᱜ ᱢᱤᱫᱴᱟᱝ ᱥᱚ ᱥᱮ ᱚᱱᱟ ᱡᱟᱦᱟᱸ ᱥᱤᱵᱤᱞ ᱟᱵᱚ ᱵᱚᱱ ᱧᱟᱢᱟ, ᱡᱟᱦᱟᱸ ᱮᱱᱛᱮ ᱠᱚ ᱧᱩᱭᱟ ᱟᱨᱠᱤ᱾ ᱦᱮᱸ, ᱚᱱᱟ ᱨᱮᱱᱟᱜ ᱫᱟᱭᱤ ᱫᱚ ᱦᱩᱭᱩᱜ ᱠᱟᱱᱟ ᱴᱟᱨ, ᱡᱟᱦᱟᱸ ᱴᱟᱨ ᱢᱮᱱᱛᱮ ᱡᱟᱦᱟᱸ ᱠᱚᱢᱯᱟᱣᱩᱱᱰ ᱦᱮᱱᱟᱜᱼᱟ ᱚᱱᱟ ᱵᱷᱤᱛᱟᱹᱨ ᱨᱮ, ᱚᱱᱟ ᱱᱤᱭᱮ ᱫᱟᱭᱤ ᱟᱨᱠᱤ᱾ ᱛᱟᱪᱷᱟᱲᱟ ᱦᱚᱸ ᱟᱨᱚ ᱠᱤᱪᱷᱩ ᱡᱟᱦᱟᱸ ᱮᱱᱛᱮ ᱯᱩᱸᱜᱤ ᱠᱚᱛᱮ ᱵᱚᱱ ᱧᱩᱭᱮᱫᱟ ᱟᱨᱠᱤ, ᱥᱢᱳᱠᱤᱝ ᱡᱟᱦᱟᱸ ᱠᱚᱨᱟᱣ ᱦᱩᱭᱩᱜ ᱠᱟᱱᱟ ᱛᱟᱢᱟᱠ ᱢᱟᱫᱽᱫᱷᱚᱢ ᱛᱮ, ᱚᱱᱟ ᱠᱚᱨᱮ ᱫᱚ ᱚᱱᱟ ᱠᱟᱨᱵᱚᱱ ᱢᱚᱱᱚᱠᱥᱟᱭᱤᱰ ᱛᱟᱦᱮᱱ ᱠᱟᱱᱟ, ᱠᱤᱪᱷᱩ ᱜᱮᱥᱤᱭᱟᱥ ᱚᱱᱠᱟ ᱯᱚᱫᱟᱨᱛᱷᱚ ᱛᱟᱦᱮᱱ ᱠᱟᱱᱟ, ᱡᱟᱦᱟᱸ ᱠᱚᱫᱚ ᱦᱚᱲᱢᱚ ᱨᱮ ᱠᱷᱚᱛᱤᱭᱟ ᱟᱨᱠᱤ᱾ ᱟᱪᱪᱷᱟ, ᱱᱟᱯᱟᱭ ᱠᱟᱛᱷᱟ ᱜᱮ᱾ ᱱᱚᱜᱼᱚᱭ ᱡᱮ ᱯᱩᱸᱜᱤ ᱨᱮᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ, ᱱᱚᱣᱟ ᱠᱷᱚᱱ ᱜᱮ ᱢᱤᱫᱴᱟᱝ ᱠᱩᱠᱞᱤᱧ ᱫᱚᱦᱚᱭᱮᱫᱟ᱾ ᱱᱚᱣᱟ ᱫᱚᱠᱛᱟ ᱨᱮᱭᱟᱜ ᱛᱤᱱᱟᱹᱜ ᱨᱚᱠᱚᱢ ᱵᱮᱣᱦᱟᱨ ᱢᱮᱱᱟᱜᱼᱟ? ᱢᱤᱫᱴᱟᱝ ᱫᱚ ᱯᱩᱸᱜᱤ ᱨᱮᱱᱟᱜ ᱠᱟᱛᱷᱟᱢ ᱞᱟᱹᱭ ᱠᱮᱫ ᱛᱟᱵᱚᱱᱟ, ᱦᱮᱸ᱾ ᱛᱤᱱᱟᱹᱜ ᱨᱚᱠᱚᱢ ᱵᱮᱣᱦᱟᱨ ᱢᱮᱱᱟᱜᱼᱟ? ᱦᱳᱭ, ᱟᱫᱚ ᱵᱮᱵᱚᱦᱟᱨ ᱫᱚ ᱟᱹᱰᱤ ᱨᱚᱠᱚᱢ ᱜᱮ ᱦᱮᱱᱟᱜᱼᱟ, ᱢᱟᱱᱮ ᱫᱚᱠᱛᱟ ᱜᱮ ᱟᱹᱰᱤ ᱨᱚᱠᱚᱢ ᱵᱷᱟᱵᱽᱛᱮ ᱟᱵᱚ ᱵᱚᱱ ᱵᱮᱵᱚᱦᱟᱨ ᱮᱫᱟ᱾ ᱚᱱᱟ ᱵᱷᱤᱛᱨᱤ ᱨᱮ ᱧᱩᱛᱩᱢ ᱞᱟᱹᱭᱛᱮ ᱜᱟᱱᱚᱜᱼᱟ ᱡᱮ ᱥᱤᱜᱟᱨᱮᱴ, ᱵᱤᱲᱤ, ᱛᱟᱨᱯᱚᱨᱮ ᱟᱹᱛᱩ ᱫᱤᱥᱚᱢ ᱠᱚᱨᱮ ᱫᱚ ᱟᱵᱚ ᱵᱚᱱ ᱧᱮᱞᱟ, ᱦᱮᱸ, ᱪᱩᱴᱟ ᱠᱚ, ᱱᱚᱱᱛᱮ ᱥᱟᱨᱡᱚᱢ ᱥᱟᱠᱟᱢ ᱨᱚᱦᱚᱲ ᱠᱟᱛᱮ, ᱦᱮᱸ᱾ ᱚᱱᱟᱜᱮ ᱪᱚᱴᱟ ᱫᱚᱠᱛᱟ ᱠᱚ ᱯᱮᱴᱮᱨ ᱠᱟᱛᱮ ᱠᱚ ᱯᱩᱸᱜᱤ ᱠᱚ ᱡᱩᱛ ᱮᱫᱟ᱾ ᱦᱮᱸ, ᱚᱱᱟ ᱨᱮᱭᱟᱜ ᱪᱚᱞ ᱜᱮ ᱵᱮᱥᱤ ᱵᱚᱱ ᱧᱮᱞᱟ᱾ ᱛᱟᱨᱯᱚᱨᱮ ᱚᱱᱟ ᱪᱷᱟᱲᱟ ᱦᱚᱸ ᱱᱚᱣᱟ ᱪᱮᱫ ᱠᱚ ᱞᱟᱹᱭᱟ, ᱱᱚᱣᱟ ᱜᱩᱲᱟᱹ ᱠᱟᱛᱮ ᱡᱟᱦᱟᱸ ᱮᱱᱛᱮ ᱜᱩᱲᱟᱠᱷᱩ ᱡᱟᱦᱟᱸ ᱠᱚ ᱞᱟᱹᱭ᱾ ᱜᱩᱲᱟᱠᱷᱩ ᱛᱚ ᱚᱱᱟ ᱰᱟᱴᱟ ᱜᱷᱟᱥᱟᱜ ᱠᱟᱱᱟ ᱠᱚ ᱡᱟᱦᱟᱸ, ᱚᱱᱟ ᱦᱚᱸ ᱛᱟᱢᱟᱠ ᱛᱮ ᱠᱤᱱᱛᱩ ᱢᱤᱫ ᱨᱚᱠᱚᱢ ᱱᱮᱥᱟ ᱜᱮ, ᱚᱱᱟ ᱫᱚᱠᱚ ᱛᱮᱭᱟᱨᱚᱜ ᱠᱟᱱᱟ, ᱦᱮᱸ᱾ ᱛᱮᱭᱟᱨᱚᱜ ᱠᱟᱱᱟ ᱟᱨᱠᱤ᱾ ᱟᱨ ᱱᱚᱥᱤ? ᱛᱟᱨᱯᱚᱨᱮ ᱱᱚᱥᱤ ᱡᱟᱦᱟᱸ ᱫᱚᱠᱛᱟ ᱜᱮ ᱜᱩᱲᱟᱹ ᱠᱟᱛᱮ, ᱦᱮᱸ, ᱢᱩ ᱨᱮ ᱥᱟᱦᱮᱫ ᱥᱟᱢᱵᱟᱣᱟᱱ ᱠᱷᱟᱱ ᱢᱤᱫᱴᱟᱝ ᱱᱮᱥᱟ ᱞᱮᱠᱟ ᱵᱷᱟᱵᱽ ᱦᱩᱭᱩᱜᱼᱟ᱾ ᱚᱱᱟ ᱱᱚᱥᱤ, ᱛᱟᱨᱯᱚᱨᱮ ᱟᱹᱰᱤ ᱦᱚᱲ ᱛᱚ ᱱᱚᱣᱟ ᱪᱩᱨᱩᱴ ᱠᱚᱦᱚᱸ ᱠᱚ ᱧᱩᱭᱟ, ᱦᱮᱸ, ᱦᱮᱸ, ᱠᱤᱝᱵᱟ ᱦᱩᱠᱟᱹ ᱢᱟᱫᱽᱫᱷᱚᱢ ᱛᱮᱦᱚᱸ ᱛᱟᱢᱟᱠ ᱵᱮᱵᱚᱦᱟᱨ ᱦᱮᱱᱟᱜᱼᱟ ᱟᱨᱠᱤ᱾ ᱦᱚᱸ, ᱱᱚᱜᱼᱚᱭ ᱱᱩᱱᱟᱹᱜ ᱞᱮᱠᱟ ᱠᱟᱛᱮ ᱛᱟᱢᱟᱠ ᱵᱚᱱ ᱵᱮᱵᱚᱦᱟᱨ ᱮᱫᱟ, ᱥᱤᱜᱟᱨᱮᱴ, ᱵᱤᱲᱤ, ᱯᱩᱸᱜᱤ, ᱪᱩᱨᱩᱴ, ᱦᱩᱠᱟᱹ, ᱱᱚᱥᱤ, ᱜᱩᱲᱟᱠᱷᱩ ᱦᱚᱸ ᱚᱱᱠᱟ ᱠᱟᱛᱮ ᱵᱚᱱ ᱤᱭᱟᱹᱭᱮᱫᱟ᱾ ᱚᱱᱟ ᱠᱚ ᱠᱷᱚᱱ ᱪᱮᱫ ᱪᱮᱫ ᱨᱳᱜᱽ ᱟᱡᱟᱨ ᱦᱩᱭᱩᱜᱼᱟ, ᱱᱚᱣᱟ ᱨᱮ ᱪᱟᱞᱟᱜ ᱢᱟᱲᱟᱝ ᱱᱟᱥᱮᱱᱟᱜ ᱞᱟᱝ ᱜᱟᱞᱢᱟᱨᱟᱣ ᱞᱮᱜᱮ᱾ ᱦᱮᱸ᱾ ᱟᱨ ᱢᱤᱫᱴᱟᱝ ᱜᱤᱫᱽᱨᱟᱹ ᱦᱟᱨᱟᱜ ᱠᱟᱱᱟ ᱛᱚ, ᱦᱟᱨᱟ ᱡᱩᱣᱟᱹᱱᱚᱜ ᱠᱟᱱᱟᱭ᱾ ᱦᱮᱸ, ᱦᱮᱸ᱾ ᱟᱨ ᱦᱚᱸᱜᱼᱚ ᱠᱚ ᱵᱟᱹᱭ ᱵᱟᱹᱭ ᱛᱮ ᱦᱚᱸᱜᱼᱚ ᱱᱮᱥᱟ ᱠᱚᱭ ᱥᱟᱵ ᱮᱫᱟ᱾ ᱟᱢ ᱞᱟᱹᱭ ᱛᱟᱵᱚᱱ ᱢᱮ, ᱪᱮᱫ ᱞᱮᱠᱟ ᱠᱟᱛᱮ ᱧᱩ ᱠᱚ ᱥᱮᱬᱟᱭᱟ ᱱᱩᱠᱩ ᱯᱚᱯᱚᱝᱲᱟ ᱠᱚ, ᱦᱟᱨᱟᱜ ᱯᱚᱯᱚᱝᱲᱟ ᱠᱚ? ᱵᱟᱝ, ᱟᱫᱚ ᱱᱚᱣᱟ ᱤᱫᱤ ᱠᱟᱛᱮ ᱞᱟᱹᱭ ᱛᱮ ᱜᱟᱱᱚᱜᱼᱟ ᱡᱮ ᱚᱱᱟ ᱢᱤᱫᱴᱟᱝ ᱥᱟᱭᱠᱳᱥᱳᱥᱤᱭᱟᱞ, ᱢᱟᱱᱮ ᱥᱟᱢᱟᱡᱤᱠ ᱨᱮᱱᱟᱜ ᱟᱵᱚ ᱢᱤᱫᱴᱟᱝ ᱮᱯᱷᱮᱠᱴ ᱫᱚ ᱱᱚᱣᱟ ᱪᱮᱛᱟᱱ ᱨᱮ ᱦᱮᱱᱟᱜᱼᱟ᱾ ᱢᱤᱫᱴᱟᱝ ᱜᱤᱫᱽᱨᱟᱹᱭ ᱦᱟᱨᱟᱜ ᱠᱟᱱᱟ, ᱡᱚᱠᱷᱚᱱ ᱜᱮ ᱦᱟᱨᱟᱜ ᱠᱟᱱᱟᱭ, ᱩᱱᱤ ᱦᱚᱸ ᱟᱭᱟᱜ ᱢᱚᱫᱽᱫᱷᱮ ᱨᱮ ᱢᱤᱫᱴᱟᱝ ᱡᱩᱣᱟᱹᱱᱚᱜ ᱠᱟᱱᱟᱭ, ᱚᱱᱠᱟ ᱢᱤᱫᱴᱟᱝ ᱵᱷᱟᱵᱽ, ᱢᱤᱫᱴᱟᱝ ᱵᱟᱦᱟᱫᱩᱨᱤ ᱩᱫᱩᱜ ᱨᱮᱭᱟᱜ ᱢᱤᱫᱴᱟᱝ ᱵᱷᱟᱵᱽ᱾ ᱛᱟᱨᱯᱚᱨᱮ ᱧᱮᱞᱮᱫ ᱠᱚᱣᱟᱭ ᱡᱮ ᱦᱮᱸ, ᱯᱩᱸᱜᱤ ᱧᱩ ᱠᱟᱛᱮ ᱱᱚᱝᱠᱟ ᱫᱷᱩᱸᱜᱤ ᱠᱚ ᱩᱲᱟᱹᱣ ᱮᱫᱟ ᱥᱮ ᱵᱮᱥ ᱯᱷᱩᱴᱟᱹᱱᱤ ᱠᱟᱛᱮ ᱦᱮᱱᱟᱜ ᱠᱚᱣᱟ, ᱥᱴᱟᱭᱤᱞ ᱠᱚ ᱩᱫᱩᱜ ᱮᱫᱟ᱾ ᱟᱪᱪᱷᱟ᱾ ᱛᱚ ᱩᱱᱤ ᱦᱚᱸ ᱚᱱᱟ ᱢᱤᱫᱴᱟᱝ ᱚᱱᱟ ᱢᱚᱱᱮ ᱨᱮ ᱢᱤᱫᱴᱟᱝ ᱡᱟᱜᱟᱣᱟᱭᱟ ᱟᱨᱠᱤ᱾ ᱮᱢᱱᱤ ᱛᱮᱜᱮ ᱟᱵᱚ ᱫᱚ ᱚᱱᱩᱠᱚᱨᱚᱱ ᱯᱨᱤᱭᱚ ᱠᱟᱱᱟ ᱵᱚᱱ ᱛᱚ, ᱢᱟᱹᱱᱢᱤ᱾ ᱚᱱᱟ ᱢᱟᱛᱚ ᱵᱚᱴᱮ, ᱦᱮᱸ᱾ ᱦᱮᱸ᱾ ᱟᱪᱪᱷᱟ, ᱛᱟᱯᱚᱨᱮ ᱚᱱᱟ ᱛᱟᱭᱱᱚᱢ? ᱟᱫᱚ ᱚᱱᱟ ᱮᱱᱛᱮ ᱯᱳᱭᱞᱳ ᱧᱩ ᱛᱮᱫᱚ ᱵᱟᱹᱲᱤᱡ ᱵᱩᱡᱷᱟᱹᱜ ᱨᱮᱦᱚᱸ, ᱛᱟᱨᱯᱚᱨᱮ ᱟᱵᱚ ᱚᱱᱟ ᱡᱟᱦᱟᱸᱧ ᱞᱟᱹᱭᱮᱫ ᱛᱮ ᱡᱮ ᱥᱟᱢᱟᱡᱤᱠ ᱢᱤᱫᱴᱟᱝ ᱠᱟᱨᱚᱱ ᱦᱮᱱᱟᱜᱼᱟ᱾ ᱡᱮᱢᱚᱱ ᱜᱟᱛᱮ ᱠᱚ ᱛᱟᱞᱟᱨᱮ ᱦᱚᱭᱛᱳ ᱢᱤᱫ ᱦᱚᱲ ᱵᱟᱭ ᱧᱩᱭᱮᱫᱟ, ᱦᱮᱸ, ᱛᱟᱦᱚᱞᱮ ᱜᱟᱛᱮ ᱠᱚ ᱯᱮᱥᱟᱨᱟᱭ ᱠᱟᱱᱟ ᱡᱮ, "ᱴᱷᱤᱠ ᱜᱮᱭᱟ, ᱮᱭ, ᱟᱢ ᱫᱚ ᱵᱟᱢ ᱧᱩᱭᱮᱫᱟ, ᱪᱮᱫ ᱞᱮᱠᱟᱱ ᱠᱚᱲᱟᱭ ᱟᱢ ᱫᱚ?" ᱦᱮᱸ, ᱫᱮᱱ ᱱᱚᱜᱼᱚᱭ ᱠᱟᱹᱡ ᱧᱩ ᱞᱮᱢ ᱢᱟ᱾ ᱟᱫᱚ ᱚᱱᱠᱟ ᱚᱱᱠᱟ ᱛᱮᱜᱮ ᱢᱤᱫᱴᱟᱝ ᱦᱮᱵᱤᱴ ᱪᱮᱛᱟᱱ ᱵᱟᱹᱭ ᱵᱟᱹᱭ ᱛᱮ ᱯᱟᱹᱨᱠᱟᱹᱜᱼᱟᱭ᱾ ᱟᱫᱚ ᱩᱱᱤ ᱫᱚ ᱥᱮᱬᱟᱭᱮᱫᱟᱭ᱾ ᱦᱮᱸ, ᱯᱩᱸᱜᱤ ᱧᱩ ᱨᱮᱭᱟᱜ ᱵᱟᱹᱭ ᱵᱟᱹᱭ ᱛᱮ, ᱢᱟᱱᱮ, ᱦᱟᱛᱮ ᱠᱷᱩᱲᱤ ᱫᱚ ᱚᱱᱟ ᱠᱷᱚᱱ ᱜᱮ ᱟᱜᱮ ᱦᱩᱭᱩᱜ ᱛᱟᱭᱟ, ᱞᱟᱹᱭ ᱞᱮᱠᱷᱟᱱ᱾ ᱟᱪᱪᱷᱟ, ᱱᱚᱜᱼᱚᱭ ᱪᱮᱫᱟᱜ ᱠᱚ ᱧᱩᱭᱟ ᱦᱚᱲ? ᱦᱚᱲᱢᱚ ᱨᱮ ᱪᱮᱫ ᱚᱱᱠᱟᱱᱟᱜ ᱦᱩᱭᱩᱜ ᱠᱷᱟᱹᱛᱤᱨ ᱵᱟᱨ ᱵᱟᱨ ᱢᱤᱫᱴᱟᱝ ᱦᱚᱲ ᱧᱩᱭ ᱥᱮᱬᱟ ᱞᱮᱠᱷᱟᱱᱮ ᱵᱟᱨ ᱵᱟᱨᱮ ᱧᱩᱭᱟ? ᱟᱫᱚ ᱱᱚᱣᱟ ᱫᱚ ᱦᱟᱸᱜ ᱚᱱᱮᱧ ᱞᱟᱹᱭ ᱠᱮᱫ ᱫᱚ, ᱚᱱᱟ ᱱᱤᱠᱳᱴᱤᱱ ᱡᱟᱦᱟᱸ ᱛᱟᱢᱟᱠ ᱵᱷᱤᱛᱤᱨ ᱨᱮ ᱦᱮᱱᱟᱜᱼᱟ ᱟᱨᱠᱤ, ᱚᱱᱟ ᱫᱚ ᱟᱵᱚ ᱡᱩᱫᱤ ᱯᱩᱸᱜᱤ ᱧᱩ ᱢᱟᱫᱽᱫᱷᱚᱢ ᱛᱮᱵᱚᱱ ᱤᱭᱟᱹ ᱡᱚᱝ, ᱢᱟᱱᱮ ᱦᱚᱲᱢᱚ ᱨᱮᱵᱚᱱ ᱥᱟᱢᱵᱟᱣ ᱡᱚᱝᱟ, ᱛᱟᱦᱚᱞᱮ ᱚᱱᱟ ᱫᱚ ᱟᱵᱚ ᱥᱱᱟᱭᱩ, ᱢᱟᱱᱮ ᱥᱮᱱᱴᱨᱟᱞ ᱱᱟᱨᱵᱷᱟᱥ ᱥᱤᱥᱴᱮᱢ ᱡᱟᱦᱟᱸ, ᱚᱱᱟ ᱥᱴᱤᱢᱩᱞᱮᱥᱚᱱ, ᱩᱛᱛᱮᱡᱤᱛᱚᱜᱼᱟ᱾ ᱚᱱᱟ ᱩᱛᱛᱮᱡᱤᱛᱚ ᱠᱷᱚᱱᱟᱜ ᱜᱮ ᱢᱤᱫᱴᱟᱝ ᱦᱚᱲ ᱚᱱᱟ ᱨᱮᱭᱟᱜ ᱢᱤᱫᱴᱟᱝ ᱨᱟᱹᱥᱠᱟᱹᱭ ᱧᱟᱢᱟ ᱟᱨᱠᱤ᱾ ᱟᱪᱪᱷᱟ᱾ ᱦᱮᱸ, ᱛᱚ ᱚᱱᱠᱟ ᱠᱟᱛᱮᱫ ᱜᱮ ᱱᱚᱣᱟ ᱫᱚ ᱢᱤᱫᱴᱟᱝ ᱱᱮᱥᱟ ᱞᱮᱠᱟᱱᱟᱜ ᱡᱤᱱᱤᱥ ᱨᱮ ᱛᱮᱭᱟᱨ ᱟᱠᱟᱱᱟ ᱟᱨᱠᱤ᱾ ᱟᱪᱪᱷᱟ, ᱱᱚᱣᱟ ᱱᱚᱜᱼᱚᱭ ᱡᱮ ᱨᱟᱹᱥᱠᱟᱹᱭ ᱧᱟᱢᱟᱢ ᱞᱟᱹᱭ ᱮᱫᱟ, ᱱᱚᱣᱟ ᱫᱚ ᱥᱟᱹᱨᱤ ᱥᱟᱹᱨᱤ ᱜᱮ ᱨᱟᱹᱥᱠᱟᱹᱭ ᱧᱟᱢᱟ ᱥᱮ ᱢᱚᱱᱮ ᱨᱮᱱᱟᱜ ᱵᱷᱩᱞ? ᱟᱫᱚ ᱚᱱᱟ ᱫᱚ ᱢᱚᱱᱮ ᱨᱮᱭᱟᱜ ᱵᱷᱩᱞ ᱦᱚᱸ ᱵᱟᱝ, ᱢᱚᱱᱮ ᱥᱮᱫ ᱠᱷᱚᱱᱟᱜ ᱫᱚ ᱨᱟᱹᱥᱠᱟᱹ ᱫᱚᱭ ᱧᱟᱢ ᱜᱮᱭᱟ᱾ ᱟᱪᱪᱷᱟ, ᱦᱮᱸ, ᱟᱪᱪᱷᱟ᱾ ᱵᱟᱝᱠᱷᱟᱱ ᱪᱮᱫᱟᱜ ᱦᱟᱸᱜ ᱧᱩᱭᱟ? ᱟᱹᱰᱤ ᱦᱚᱲ ᱜᱮ ᱱᱚᱝᱠᱟ ᱵᱚᱱ ᱧᱮᱞ ᱵᱟᱲᱟ ᱠᱚᱣᱟ, ᱠᱟᱹᱢᱤ ᱞᱟᱸᱜᱟ ᱠᱷᱚᱱ ᱟᱵᱚ ᱧᱮᱞ ᱠᱚᱣᱟ ᱵᱚᱱ ᱦᱚᱲ ᱚᱱᱟ ᱯᱩᱸᱜᱤ ᱫᱷᱚᱨᱟᱣ ᱦᱮᱸ, ᱠᱚᱣᱟ᱾ ᱚᱠᱚᱭ ᱫᱚ ᱦᱚᱛᱟᱥᱟ ᱠᱷᱚᱱᱟᱜ ᱦᱚᱭᱛᱳ ᱱᱚᱣᱟ ᱦᱮᱸ, ᱵᱮᱥ ᱟᱹᱰᱤ ᱨᱤᱞᱟᱠᱥᱮᱥᱚᱱ ᱮ ᱧᱟᱢ ᱮᱫᱟ᱾ ᱯᱩᱸᱜᱤ ᱧᱩ ᱞᱮᱠᱷᱟᱱ ᱚᱱᱠᱟ ᱞᱟᱸᱜᱟ ᱪᱟᱵᱟᱜᱼᱟ ᱥᱮ ᱦᱚᱛᱟᱥᱟ ᱪᱟᱵᱟᱜᱼᱟ? ᱵᱟᱝ, ᱱᱚᱣᱟ ᱫᱚ ᱢᱟᱱᱮ, ᱪᱮᱫ ᱤᱧ ᱞᱟᱹᱭᱟ, ᱯᱷᱟᱨᱢᱟᱠᱳᱞᱚᱡᱤᱠᱟᱞ ᱤᱯᱷᱮᱠᱴ ᱫᱚ ᱚᱱᱠᱟ ᱫᱚ ᱵᱟᱹᱪᱩᱜᱼᱟ, ᱠᱤᱱᱛᱩ ᱢᱟᱱᱚᱥᱤᱠ ᱫᱤᱠ ᱛᱷᱮᱠᱮ ᱫᱚ ᱤᱯᱷᱮᱠᱴ ᱫᱚ ᱦᱮᱱᱟᱜᱼᱟ᱾ ᱢᱚᱱᱮ ᱥᱮᱫ ᱛᱮ ᱢᱚᱱᱮ ᱥᱮᱫ ᱛᱮᱜᱮ ᱱᱚᱣᱟ ᱨᱮᱱᱟᱜ ᱮᱠᱥᱚᱱ ᱫᱚ ᱡᱳᱨᱮ ᱧᱟᱢᱟ, ᱡᱳᱨ ᱜᱮ ᱵᱮᱥᱤ᱾ ᱦᱚᱲᱢᱚ ᱥᱮᱫ ᱛᱮᱫᱚ ᱵᱟᱝ᱾ ᱦᱚᱲᱢᱚ ᱥᱮᱫ ᱛᱮᱫᱚ ᱵᱟᱝ᱾ ᱱᱤᱛᱚᱜ ᱫᱚ ᱨᱳᱜᱽ ᱟᱡᱟᱨ ᱥᱮᱫ ᱞᱟᱝ ᱜᱟᱞᱢᱟᱨᱟᱣᱟ᱾ ᱦᱮᱸ, ᱦᱮᱸ᱾ ᱱᱚᱜᱼᱚᱭ ᱡᱮ ᱛᱟᱢᱟᱠ ᱨᱮᱱᱟᱜ ᱫᱚᱠᱛᱟ ᱨᱮᱱᱟᱜ ᱠᱟᱛᱷᱟᱢ ᱞᱟᱹᱭ ᱠᱮᱫᱟ, ᱱᱚᱣᱟ ᱠᱷᱚᱱ ᱪᱮᱫ ᱪᱮᱫ ᱠᱚ ᱨᱳᱜᱽ ᱟᱡᱟᱨ ᱦᱩᱭ ᱫᱟᱲᱮᱭᱟᱜᱼᱟ? ᱟᱪᱪᱷᱟ, ᱛᱟᱢᱟᱠ ᱡᱟᱦᱟᱸ ᱟᱵᱚ ᱧᱩ ᱠᱟᱛᱮᱫ ᱛᱟᱢᱟᱠ ᱵᱚᱱ ᱵᱮᱵᱚᱦᱟᱨ ᱮᱫᱟ, ᱚᱱᱟ ᱫᱚ ᱵᱮᱥᱤ ᱠᱟᱛᱮᱫ ᱱᱚᱜᱼᱚᱭ ᱡᱮ ᱧᱩ ᱞᱟᱝᱥ ᱨᱮ ᱵᱚᱞᱚᱱ ᱠᱟᱱᱟ᱾ ᱟᱫᱚ ᱚᱱᱟ ᱞᱟᱝᱥ ᱨᱮ ᱵᱚᱞᱚ ᱞᱮᱱᱠᱷᱟᱱ, ᱦᱮᱸ, ᱟᱫᱚ ᱱᱚᱣᱟ ᱫᱚ ᱵᱮᱥᱤ ᱠᱟᱛᱮ ᱧᱮᱞᱚᱜ ᱠᱟᱱᱟ ᱡᱮ ᱡᱟᱦᱟᱸᱭ ᱠᱚ ᱵᱮᱥᱤ ᱥᱤᱜᱟᱨᱮᱴ ᱥᱮ ᱯᱩᱸᱜᱤ ᱠᱚ ᱧᱩᱭᱟ ᱟᱨᱠᱤ, ᱩᱱᱠᱩ ᱠᱷᱮᱛᱨᱮ ᱫᱚ ᱞᱟᱝ ᱠᱮᱱᱥᱟᱨ ᱠᱚᱜᱮ ᱵᱮᱥᱤ ᱧᱮᱞᱚᱜᱚᱜᱼᱟ᱾ ᱚᱱᱟ ᱥᱟᱞᱟᱜ ᱥᱟᱞᱟᱜ ᱛᱮᱦᱚᱸ ᱱᱚᱣᱟ ᱵᱨᱚᱝᱠᱤᱭᱟᱞ ᱮᱡᱽᱢᱟ, ᱢᱟᱱᱮ ᱥᱟᱦᱮᱫ ᱨᱮᱭᱟᱜ ᱴᱟᱱ ᱡᱟᱦᱟᱸ ᱦᱩᱭᱩᱜᱼᱟ ᱟᱨᱠᱤ, ᱦᱮᱸ, ᱚᱱᱟ ᱠᱚ ᱦᱩᱭᱩᱜᱼᱟ᱾ ᱛᱟᱨᱯᱚᱨᱮ ᱥᱟᱦᱮᱫ ᱨᱮᱭᱟᱜ ᱴᱟᱱ ᱠᱷᱚᱱ ᱡᱩᱫᱤ ᱡᱚᱠᱷᱚᱱ ᱟᱹᱰᱤ ᱫᱤᱱ ᱦᱩᱭ ᱜᱚᱫᱚᱜᱼᱟ, ᱚᱱᱟ ᱫᱚ ᱮᱢᱯᱷᱟᱭᱥᱤᱢᱟ, ᱢᱟᱱᱮ ᱩᱱᱫᱚ ᱞᱟᱝᱥ ᱨᱮᱭᱟᱜ ᱦᱚᱭ ᱥᱟᱵ ᱫᱚᱦᱚ ᱠᱮᱯᱟᱥᱤᱴᱤ ᱫᱚ ᱟᱹᱰᱤ ᱠᱚᱢᱚᱜ ᱛᱟᱭᱟ ᱟᱨᱠᱤ᱾ ᱮᱢᱯᱷᱟᱭᱥᱤᱢᱟ, ᱚᱱᱟ ᱠᱚᱠᱚ, ᱚᱱᱟ ᱞᱟᱝᱥ ᱨᱮᱭᱟᱜ ᱨᱳᱜᱽ ᱠᱚ ᱦᱩᱭᱩᱜᱼᱟ᱾ ᱟᱨ ᱡᱟᱦᱟᱸ ᱱᱚᱣᱟ ᱫᱷᱩᱣᱟᱹ ᱡᱟᱦᱟᱸ ᱮᱱᱛᱮ ᱞᱟᱝᱥ ᱨᱮ ᱮᱵᱡᱚᱨᱵᱚᱜ ᱠᱟᱱᱟ, ᱥᱳᱥᱚᱱᱚᱜ ᱠᱟᱱᱟ, ᱛᱚ ᱚᱱᱟ ᱵᱷᱤᱛᱤᱨ ᱨᱮ ᱡᱟᱦᱟᱸ ᱠᱟᱨᱵᱚᱱ ᱢᱚᱱᱚᱠᱥᱟᱭᱤᱰ ᱛᱟᱦᱮᱱ ᱠᱟᱱᱟ, ᱚᱱᱟ ᱫᱚ ᱡᱚᱠᱷᱚᱱ ᱢᱟᱭᱟᱢ ᱥᱟᱞᱟᱜ ᱥᱮᱞᱮᱫᱚᱜ ᱠᱟᱱᱟ, ᱢᱟᱭᱟᱢ ᱨᱮᱭᱟᱜ ᱦᱤᱢᱳᱜᱞᱳᱵᱤᱱ ᱥᱟᱞᱟᱜ ᱥᱮᱞᱮᱫᱚᱜ ᱠᱟᱱᱛᱮ ᱢᱤᱫᱴᱟᱝ ᱡᱳᱜᱚᱭ ᱛᱮᱭᱟᱨ ᱮᱫᱟ, ᱠᱟᱨᱵᱚᱠᱥᱤ ᱦᱤᱢᱳᱜᱞᱳᱵᱤᱱ᱾ ᱟᱫᱚ ᱠᱟᱨᱵᱚᱠᱥᱤ ᱦᱤᱢᱳᱜᱞᱳᱵᱤᱱ ᱡᱩᱫᱤ ᱛᱮᱭᱟᱨᱚᱜᱼᱟ, ᱛᱟᱦᱚᱞᱮ ᱚᱱᱟ ᱦᱤᱢᱳᱜᱞᱳᱵᱤᱱ ᱨᱮᱱᱟᱜ ᱚᱠᱥᱤᱡᱮᱱ ᱵᱚᱦᱚᱱ ᱠᱷᱚᱢᱚᱛᱟ ᱫᱚ ᱠᱚᱢᱮᱱ ᱛᱟᱭᱟ᱾ ᱛᱚ ᱡᱟᱨ ᱯᱷᱚᱞᱮ ᱢᱟᱭᱟᱢ ᱨᱮᱱᱟᱜ ᱦᱚᱸ ᱨᱳᱜᱽ ᱟᱡᱟᱨ ᱦᱩᱭ ᱫᱟᱲᱮᱭᱟᱜᱼᱟ᱾ ᱦᱮᱸ, ᱨᱳᱜᱽ ᱟᱡᱟᱨ ᱦᱩᱭ ᱫᱟᱲᱮᱭᱟᱜᱼᱟ᱾ ᱢᱚᱪᱟ ᱨᱮ ᱠᱤ ᱡᱟᱦᱟᱱᱟᱜ ᱚᱱᱠᱟᱱᱟᱜ ᱨᱳᱜᱽ ᱟᱡᱟᱨ ᱦᱩᱭ ᱫᱟᱲᱮᱭᱟᱜᱼᱟ? ᱟᱪᱪᱷᱟ, ᱢᱚᱪᱟ ᱨᱮᱫᱚ, ᱦᱮᱸ, ᱢᱚᱪᱟ ᱨᱮᱫᱚ ᱡᱟᱦᱟᱸ ᱢᱚᱪᱟ ᱨᱮᱵᱚᱱ ᱫᱚᱦᱚᱭᱮᱫᱟ, ᱡᱮᱢᱚᱱ ᱱᱚᱣᱟ ᱮᱱᱛᱮ ᱫᱚᱠᱛᱟ᱾ ᱦᱮᱸ᱾ ᱡᱚᱢ ᱫᱟᱵᱚᱱ ᱡᱟᱦᱟᱸ᱾ ᱡᱚᱢ ᱮᱫᱟᱵᱚᱱ, ᱦᱮᱸ, ᱠᱷᱚᱭᱱᱤ ᱦᱤᱥᱟᱹᱵ, ᱠᱷᱚᱭᱱᱤ ᱦᱤᱥᱟᱹᱵ ᱛᱮ᱾ ᱫᱷᱩᱣᱟᱹ ᱦᱚᱸ ᱡᱟᱦᱟᱸ ᱵᱚᱱ ᱧᱩᱭᱮᱫᱟ, ᱠᱷᱚᱭᱱᱤ, ᱚᱱᱟ ᱢᱚᱪᱟ ᱞᱮᱠᱟ ᱛᱮᱜᱮ ᱪᱟᱞᱟᱜ ᱠᱟᱱᱟ᱾ ᱫᱷᱩᱣᱟᱹ ᱦᱚᱸ ᱵᱤᱥᱮᱥ ᱠᱚᱨᱮ ᱡᱟᱦᱟᱸ ᱮᱱᱛᱮ ᱪᱩᱨᱩᱴ ᱠᱚ, ᱦᱮᱸ, ᱪᱩᱨᱩᱴ ᱠᱚᱫᱚ ᱵᱮᱥᱤ ᱫᱚ ᱵᱟᱢ ᱚᱨ ᱥᱟᱢᱵᱟᱣ ᱡᱚᱝ ᱠᱟᱱᱟ, ᱚᱱᱟ ᱫᱚ ᱢᱚᱪᱟ ᱠᱷᱚᱱᱟᱜ ᱜᱮ ᱩᱰᱩᱝᱚᱜ ᱠᱟᱱᱟ᱾ ᱮᱵᱚᱝ ᱢᱚᱪᱟ ᱠᱷᱚᱱᱟᱜ ᱜᱮ ᱠᱤᱪᱷᱩ ᱮᱵᱡᱚᱨᱯᱥᱚᱱ ᱦᱩᱭᱩᱜ ᱠᱟᱱᱟ, ᱢᱚᱪᱟ ᱨᱮᱱᱟᱜ ᱡᱟᱦᱟᱸ ᱮᱱᱛᱮ ᱢᱩᱠᱷᱚ ᱜᱚᱦᱚᱨ ᱨᱮᱭᱟᱜ ᱢᱤᱭᱩᱠᱳᱥᱟ ᱡᱟᱦᱟᱸ, ᱚᱱᱟ ᱠᱷᱚᱱ ᱜᱮ ᱮᱵᱡᱚᱨᱯᱥᱚᱱ ᱦᱩᱭᱩᱜ ᱠᱟᱱᱟ᱾ ᱛᱚ ᱚᱱᱟ ᱠᱷᱟᱹᱛᱤᱨ ᱦᱚᱸ ᱢᱚᱪᱟ ᱨᱮᱭᱟᱜ ᱠᱤᱪᱷᱩ ᱠᱮᱱᱥᱟᱨ ᱧᱮᱞᱚᱜᱚᱜᱼᱟ ᱟᱨᱠᱤ᱾ ᱦᱮᱸ, ᱟᱪᱪᱷᱟ᱾ ᱳᱨᱟᱞ ᱠᱮᱱᱥᱟᱨ ᱡᱟᱦᱟᱸ ᱠᱚ ᱞᱟᱹᱭᱟ ᱟᱨᱠᱤ, ᱦᱮᱸ᱾ ᱚᱱᱟ ᱠᱚ ᱧᱮᱞ ᱫᱟᱲᱮᱭᱟᱜᱼᱟ᱾ ᱧᱮᱞ ᱫᱟᱲᱮᱭᱟᱜᱼᱟ᱾ ᱟᱪᱪᱷᱟ, ᱟᱵᱚ ᱵᱨᱮᱱ ᱨᱮᱜᱮ ᱡᱟᱦᱟᱱᱟᱜ ᱚᱱᱠᱟᱱᱟᱜ ᱤᱯᱷᱮᱠᱴ ᱟᱹᱜᱩᱭᱟ? ᱟᱪᱪᱷᱟ, ᱵᱨᱮᱱ ᱨᱮᱫᱚ ᱚᱱᱟ ᱱᱤᱠᱳᱴᱤᱱ ᱠᱷᱟᱹᱛᱤᱨ ᱜᱮ ᱢᱤᱫᱴᱟᱝ ᱥᱴᱤᱢᱩᱞᱮᱱᱴ ᱮᱠᱥᱚᱱ ᱦᱮᱱᱟᱜᱼᱟ, ᱠᱤᱱᱛᱩ ᱚᱱᱟ ᱫᱚ ᱵᱟᱹᱲᱛᱤ ᱞᱮᱱᱠᱷᱟᱱ, ᱡᱩᱫᱤ ᱱᱤᱠᱳᱴᱤᱱ ᱨᱮᱭᱟᱜ ᱞᱮᱵᱮᱞ ᱟᱵᱚ ᱦᱚᱲᱢᱚ ᱨᱮ ᱡᱩᱫᱤ ᱢᱟᱱᱮ ᱥᱟᱵᱷᱟᱵᱤᱠ ᱢᱟᱛᱨᱟ ᱠᱷᱚᱱ ᱵᱟᱹᱲᱛᱤᱜᱼᱟ, ᱚᱱᱟ ᱠᱷᱮᱛᱨᱮ ᱫᱚ ᱢᱤᱫᱴᱟᱝ ᱰᱤᱯᱨᱮᱥᱚᱱ ᱮᱯᱷᱮᱠᱴ, ᱢᱟᱱᱮ ᱥᱟᱯᱨᱮᱥᱚᱱ, ᱵᱨᱮᱱ ᱨᱮᱭᱟᱜ ᱠᱟᱹᱢᱤ ᱠᱚᱭ ᱥᱟᱯᱨᱮᱥ ᱫᱟᱲᱮᱭᱟᱜᱼᱟ ᱟᱨᱠᱤ᱾ ᱰᱤᱯᱨᱮᱥᱚᱱ ᱢᱟᱱᱮ ᱢᱟᱛᱨᱟᱛᱤᱨᱤᱠᱛᱚ ᱦᱩᱭ ᱞᱮᱱᱠᱷᱟᱱ ᱩᱱᱫᱚ ᱥᱴᱤᱢᱩᱞᱮᱱᱴ ᱵᱚᱫᱚᱞ ᱛᱮ ᱥᱟᱯᱨᱮᱥᱚᱱ ᱨᱮᱭᱟᱜ ᱠᱟᱹᱢᱤᱭᱟᱭ ᱟᱨᱠᱤ᱾ ᱟᱪᱪᱷᱟ᱾ ᱦᱮᱸ, ᱤᱱᱟᱹ ᱢᱤᱫᱴᱟᱝ᱾ ᱟᱨ ᱱᱚᱣᱟ ᱡᱟᱦᱟᱸᱭ ᱮᱱᱛᱮ ᱦᱟᱨᱴ ᱨᱮᱱ ᱨᱩᱜᱤ ᱥᱮ ᱚᱱᱠᱟ ᱯᱨᱮᱥᱟᱨ ᱨᱮᱱ ᱨᱩᱜᱤ ᱦᱮᱱᱟᱜ ᱠᱚᱣᱟ, ᱩᱱᱠᱩ ᱠᱷᱮᱛᱨᱮ ᱫᱚ ᱠᱤᱱᱛᱩ ᱡᱮᱢᱚᱱ ᱱᱚᱣᱟ ᱥᱤᱜᱟᱨᱮᱴ ᱧᱩ ᱠᱷᱟᱹᱛᱤᱨ ᱟᱨᱠᱤ, ᱦᱟᱭᱯᱟᱨᱴᱮᱱᱥᱚᱱ, ᱠᱚᱨᱳᱱᱟᱨᱤ ᱦᱟᱨᱴ ᱰᱤᱡᱤᱡᱽ, ᱦᱮᱸ, ᱚᱱᱟ ᱠᱚᱫᱚ ᱵᱮᱥᱤ ᱠᱟᱛᱮ ᱧᱮᱞᱚᱜᱚᱜᱼᱟ ᱟᱨᱠᱤ᱾ ᱟᱪᱪᱷᱟ, ᱠᱩᱲᱤ ᱦᱚᱯᱚᱱ ᱯᱟᱦᱴᱟ ᱨᱮᱫᱚ ᱪᱮᱫ ᱞᱮᱠᱟᱱ ᱚᱨᱥᱚᱝ ᱠᱚ ᱯᱟᱲᱟᱜᱼᱟ? ᱡᱩᱫᱤ ᱯᱩᱸᱜᱤ ᱠᱚᱫᱚ ᱵᱟᱠᱚ ᱧᱩᱭ ᱛᱟᱵᱚᱱᱟ, ᱢᱮᱱᱠᱷᱟᱱ ᱱᱚᱥᱤ ᱠᱚᱠᱚ ᱵᱮᱣᱦᱟᱨ ᱜᱮᱭᱟ, ᱜᱩᱲᱟᱠᱩ ᱠᱚᱠᱚ ᱵᱮᱣᱦᱟᱨ ᱜᱮᱭᱟ᱾ ᱟᱨ ᱠᱩᱲᱤ ᱦᱚᱯᱚᱱ ᱯᱟᱦᱴᱟ ᱨᱮᱫᱚ ᱚᱠᱟ ᱞᱮᱠᱟᱱ ᱡᱩᱫᱟᱹ ᱛᱮ ᱡᱟᱦᱟᱱᱟᱜ ᱚᱨᱥᱚᱝ? ᱟᱵᱚᱣᱟᱜ ᱥᱟᱶᱛᱟ ᱨᱮᱫᱚ ᱠᱩᱲᱤ ᱦᱚᱯᱚᱱ ᱫᱚ ᱯᱩᱸᱜᱤ ᱫᱚ ᱵᱮᱥᱤ ᱵᱟᱝ ᱠᱚ ᱧᱩᱭ ᱨᱮᱦᱚᱸ, ᱮᱴᱟᱜ ᱥᱳᱥᱟᱭᱴᱤ ᱨᱮ ᱠᱤᱱᱛᱩ ᱚᱱᱟ ᱫᱚ ᱦᱮᱱᱟᱜᱼᱟ᱾ ᱛᱚᱵᱮ ᱠᱩᱲᱤ ᱦᱚᱯᱚᱱ ᱠᱷᱮᱛᱨᱮ ᱧᱮᱞ ᱟᱠᱟᱱᱟ ᱡᱮ ᱯᱩᱸᱜᱤ ᱧᱩ ᱪᱮᱫ ᱞᱮᱠᱟ ᱠᱟᱛᱮ ᱵᱟᱹᱲᱤᱡ ᱚᱨᱥᱚᱝ ᱮ ᱛᱮᱭᱟᱨᱟ᱾ ᱚᱱᱠᱟ ᱚᱱᱟ ᱠᱚ ᱢᱩᱫᱽ ᱨᱮᱫᱚ ᱧᱮᱞ ᱟᱠᱟᱱᱟ ᱡᱮ ᱤᱱᱯᱷᱟᱨᱴᱤᱞᱤᱴᱤ, ᱢᱟᱱᱮ ᱟᱡ ᱡᱚᱱᱢᱚ ᱫᱷᱟᱨᱚᱱ ᱠᱷᱚᱢᱚᱛᱟ ᱠᱚᱢ ᱛᱟᱦᱮᱱ ᱛᱟᱭᱟ, ᱥᱮ ᱟᱫ ᱫᱚ ᱵᱟᱭ ᱟᱫ ᱩᱛᱟᱹᱨᱟ, ᱛᱚᱵᱮ ᱟᱭᱟᱜ ᱠᱚᱢ ᱦᱩᱭᱩᱜᱼᱟ᱾ ᱡᱟᱦᱟᱸᱭ ᱵᱟᱭ ᱧᱩᱭᱟ ᱮᱵᱚᱝ ᱡᱟᱦᱟᱸᱭ ᱧᱩᱭᱟ, ᱩᱱᱠᱤᱱ ᱵᱷᱤᱛᱤᱨ ᱨᱮ ᱢᱤᱫᱴᱟᱝ ᱱᱚᱣᱟ ᱯᱷᱟᱨᱟᱠ ᱫᱚ ᱛᱟᱦᱮᱱᱟ, ᱛᱚᱯᱷᱟᱛ ᱫᱚ ᱛᱟᱦᱮᱱᱟ᱾ ᱦᱮᱸ, ᱤᱱᱯᱷᱟᱨᱴᱤᱞᱤᱴᱤ ᱢᱤᱫᱴᱟᱝ ᱠᱟᱨᱚᱱ ᱦᱩᱭ ᱫᱟᱲᱮᱭᱟᱜᱼᱟ᱾ ᱛᱟᱨᱯᱚᱨᱮ ᱡᱟᱦᱟᱸᱭ ᱱᱩᱠᱩ ᱮᱱᱛᱮ ᱦᱟᱢᱟᱞ ᱦᱚᱲᱢᱚ ᱠᱟᱱᱟ ᱠᱚ ᱟᱭᱳ ᱦᱚᱲ, ᱦᱮᱸ, ᱩᱱᱠᱩ ᱠᱷᱮᱛᱨᱮ ᱢᱤᱫᱴᱟᱝ ᱮᱵᱚᱨᱥᱚᱱ, ᱥᱯᱚᱱᱴᱮᱱᱤᱭᱟᱥ ᱮᱵᱚᱨᱥᱚᱱ ᱨᱮᱭᱟᱜ ᱢᱤᱫᱴᱟᱝ ᱪᱟᱱᱥ ᱛᱟᱦᱮᱱᱟ, ᱡᱟᱦᱟᱸᱭ ᱮᱱᱛᱮ ᱯᱩᱸᱜᱤ ᱠᱚ ᱧᱩᱭᱟ᱾ ᱛᱟᱨᱯᱚᱨᱮ ᱱᱚᱣᱟ ᱤᱱᱟᱹ ᱦᱟᱢᱟᱞ ᱦᱚᱲᱢᱚ ᱛᱟᱦᱮᱱ ᱚᱠᱛᱚ ᱢᱤᱫᱴᱟᱝ ᱵᱞᱤᱰᱤᱝ ᱦᱩᱭ ᱫᱟᱲᱮᱭᱟᱜᱼᱟ ᱟᱨᱠᱤ, ᱩᱱᱠᱩ ᱠᱷᱮᱛᱨᱮ ᱫᱚ ᱵᱮᱥᱤ ᱥᱚᱢᱵᱷᱚᱵᱚᱱᱟ ᱛᱟᱦᱮᱱᱟ᱾ ᱛᱟᱨᱯᱚᱨᱮ ᱚᱱᱟ ᱢᱟᱭᱟᱢ, ᱡᱟᱦᱟᱸ ᱵᱟᱦᱟ ᱮᱱᱛᱮ ᱛᱟᱦᱮᱱᱟ, ᱵᱟᱦᱟ ᱡᱟᱱᱟᱢ ᱚᱠᱛᱚ ᱡᱟᱦᱟᱸ ᱵᱟᱦᱟ ᱵᱚᱱ ᱞᱟᱹᱭᱟ ᱟᱨᱠᱤ, ᱚᱱᱟ ᱵᱟᱦᱟ ᱨᱮᱭᱟᱜ ᱮᱵᱱᱚᱨᱢᱟᱞᱤᱴᱤ ᱦᱩᱭ ᱫᱟᱲᱮᱭᱟᱜᱼᱟ, ᱯᱞᱟᱥᱮᱱᱴᱟᱞ ᱮᱵᱱᱚᱨᱢᱟᱞᱤᱴᱤ ᱡᱟᱦᱟᱸ ᱠᱚ ᱞᱟᱹᱭᱟ ᱟᱨᱠᱤ᱾ ᱦᱮᱸ, ᱡᱟᱦᱟᱸᱭ ᱠᱚᱠᱚ ᱮᱱᱛᱮ ᱧᱩᱭᱟᱠᱚ, ᱚᱱᱟ ᱠᱚ ᱚᱥᱩᱵᱤᱫᱷᱟ ᱦᱩᱭ ᱫᱟᱲᱮᱭᱟᱜᱼᱟ᱾ ᱟᱨ ᱚᱱᱟ ᱜᱤᱫᱽᱨᱟᱹ ᱠᱚᱦᱚᱸ ᱧᱮᱞ ᱟᱠᱟᱱᱟ ᱡᱮ ᱜᱤᱫᱽᱨᱟᱹ ᱡᱟᱦᱟᱸᱭ ᱮᱱᱛᱮ ᱮᱸᱜᱟᱛ ᱯᱩᱸᱜᱤ ᱧᱩᱭᱟᱭ, ᱩᱱᱠᱩ ᱨᱮᱱ ᱜᱤᱫᱽᱨᱟᱹ ᱫᱚ ᱞᱳ ᱵᱟᱨᱛᱷ ᱣᱮᱴ, ᱢᱟᱱᱮ ᱠᱚᱢ ᱳᱡᱚᱱ ᱠᱚ ᱦᱩᱭ ᱫᱟᱲᱮᱭᱟᱜᱼᱟ᱾ ᱟᱪᱪᱷᱟ᱾ ᱚᱱᱟ ᱠᱚ ᱦᱩᱭ ᱫᱟᱲᱮᱭᱟᱜᱼᱟ ᱟᱨᱠᱤ᱾ ᱟᱨ ᱡᱟᱦᱟᱸᱭ ᱠᱚ ᱩᱱᱠᱩ ᱥᱯᱳᱨᱴᱥ ᱠᱚᱨᱮ ᱠᱚ, ᱡᱟᱦᱟᱸᱭ ᱠᱚ ᱥᱯᱳᱨᱴᱥᱢᱮᱱ ᱠᱟᱱᱟ ᱠᱚ, ᱠᱷᱮᱞᱳᱰᱤᱭᱟᱹ ᱠᱟᱱᱟ ᱠᱚ, ᱩᱱᱠᱩ ᱠᱷᱮᱛᱨᱮ ᱨᱮᱫᱚ, ᱦᱮᱸ, ᱩᱱᱠᱩ ᱠᱷᱮᱛᱨᱮ ᱨᱮᱦᱚᱸ ᱵᱟᱹᱲᱤᱡ ᱚᱨᱥᱚᱝ ᱫᱚ ᱦᱮᱱᱟᱜ ᱵᱟᱝ ᱠᱟᱱ, ᱩᱱᱠᱩᱣᱟᱜ ᱫᱚ ᱟᱨᱦᱚᱸ ᱵᱮᱥᱤ ᱠᱟᱛᱮ ᱵᱟᱝ ᱧᱩ ᱜᱮ ᱩᱪᱤᱛ᱾ ᱪᱮᱫᱟᱜ ᱵᱟᱝᱢᱟ ᱱᱚᱜᱼᱚᱭ ᱡᱮ ᱟᱵᱚ ᱯᱩᱸᱜᱤ ᱨᱮᱱᱟᱜ ᱫᱷᱩᱣᱟᱹ ᱢᱟᱫᱽᱫᱷᱚᱢ ᱛᱮ ᱡᱟᱦᱟᱸ ᱞᱟᱝᱥ ᱢᱟᱫᱽᱫᱷᱚᱢ ᱨᱮ ᱢᱟᱭᱟᱢ ᱨᱮ ᱢᱮᱥᱟᱜ ᱠᱟᱱᱟ ᱟᱨᱠᱤ, ᱚᱱᱟᱨᱮ ᱡᱟᱦᱟᱸ ᱠᱟᱨᱵᱚᱱ ᱢᱚᱱᱚᱠᱥᱟᱭᱤᱰ ᱛᱟᱦᱮᱱ ᱠᱟᱱᱟ, ᱚᱱᱟ ᱫᱚ ᱚᱱᱮ ᱢᱟᱭᱟᱢ ᱨᱮᱭᱟᱜ ᱦᱤᱢᱳᱜᱞᱳᱵᱤᱱ ᱥᱟᱞᱟᱜ ᱠᱟᱨᱵᱚᱠᱥᱤ ᱦᱤᱢᱳᱜᱞᱳᱵᱤᱱ ᱮ ᱛᱮᱭᱟᱨ ᱮᱫᱟ, ᱡᱟᱨ ᱯᱷᱚᱞᱮ ᱢᱟᱱᱮ ᱢᱟᱭᱟᱢ ᱨᱮᱭᱟᱜ ᱚᱠᱥᱤᱡᱮᱱ ᱵᱚᱦᱚᱱ ᱠᱷᱚᱢᱚᱛᱟ ᱫᱚ ᱠᱚᱢᱚᱜ ᱠᱟᱱ ᱛᱟᱭᱟ᱾ ᱠᱚᱢᱚᱜ ᱠᱟᱱ ᱛᱟᱭᱟ᱾ ᱛᱚ ᱡᱟᱨ ᱯᱷᱚᱞᱮ ᱟᱡ ᱫᱚ ᱩᱱᱤ ᱥᱯᱳᱨᱴᱥᱢᱮᱱ ᱫᱚ ᱯᱷᱤᱡᱤᱠᱮᱞ ᱮᱠᱴᱤᱵᱷᱤᱴᱤ, ᱢᱟᱱᱮ ᱟᱭᱟᱜ ᱥᱟᱨᱤᱨᱤᱠ ᱥᱚᱠᱠᱷᱚᱢᱚᱛᱟ ᱨᱮᱱᱟᱜ ᱡᱟᱦᱟᱸ ᱫᱟᱲᱮ ᱟᱨᱠᱤ, ᱚᱱᱟ ᱫᱚ ᱚᱴᱳᱢᱮᱴᱤᱠ ᱠᱚᱢᱚᱜ ᱠᱟᱱ ᱛᱟᱭᱟ᱾ ᱟᱪᱪᱷᱟ᱾ ᱡᱟᱨ ᱯᱷᱚᱞᱮ ᱥᱯᱳᱨᱴᱥᱢᱮᱱ ᱥᱮ ᱠᱷᱮᱞᱣᱟᱲ ᱠᱚᱫᱚ, ᱦᱮᱸ, ᱱᱚᱣᱟ ᱫᱚ ᱟᱨ ᱱᱚᱣᱟ ᱠᱟᱛᱷᱟ ᱫᱚ ᱟᱵᱚ ᱵᱚᱱ ᱞᱟᱹᱭ ᱫᱟᱲᱮᱭᱟᱜᱼᱟ ᱵᱚᱱ, ᱡᱟᱦᱟᱸᱭ ᱠᱚ ᱠᱟᱹᱢᱤ ᱠᱟᱱᱟ, ᱰᱟᱹᱦᱤ ᱠᱚᱨᱮ ᱡᱟᱦᱟᱸᱭ ᱠᱚ ᱠᱟᱹᱢᱤ ᱛᱟᱵᱚᱱᱟ, ᱥᱤᱛᱩᱝ ᱠᱚᱨᱮ ᱠᱚ ᱠᱟᱹᱢᱤ ᱠᱟᱱᱟ ᱠᱚ, ᱩᱱᱠᱩ ᱯᱟᱦᱴᱟ ᱨᱮ ᱱᱚᱣᱟ ᱠᱟᱛᱷᱟ ᱫᱚᱵᱚᱱ ᱞᱟᱹᱭ ᱫᱟᱲᱮᱭᱟᱜᱼᱟ, ᱩᱱᱠᱩ ᱫᱚ ᱢᱤᱫᱴᱟᱝ ᱦᱚᱲᱢᱚ ᱫᱟᱲᱮ ᱠᱚ ᱠᱟᱹᱢᱤᱭᱮᱫᱟ, ᱦᱚᱲᱢᱚ ᱫᱟᱲᱮ ᱛᱮᱠᱚ ᱠᱟᱹᱢᱤᱭᱮᱫᱟ ᱠᱚ᱾ ᱩᱱᱠᱩ ᱠᱟᱹᱢᱤ ᱞᱟᱸᱜᱟ ᱠᱷᱚᱱ ᱦᱮᱡ ᱠᱟᱛᱮ ᱦᱚᱭᱛᱳ ᱯᱩᱸᱜᱤ ᱫᱷᱚᱨᱟᱣ ᱠᱮᱫᱟᱭ, ᱯᱩᱸᱜᱤ ᱧᱩᱭ ᱮᱛᱚᱦᱚᱵ ᱠᱮᱫᱟ, ᱩᱱᱤ ᱠᱷᱮᱛᱨᱚ ᱨᱮᱦᱚᱸ ᱱᱚᱝᱠᱟᱱ ᱡᱤᱱᱤᱥ ᱫᱚ ᱦᱩᱭ ᱫᱟᱲᱮᱭᱟᱜᱼᱟ᱾ ᱵᱟᱝ, ᱟᱫᱚ ᱦᱮᱸ, ᱦᱩᱭ ᱫᱚ ᱪᱮᱫᱟᱜ ᱵᱟᱝ ᱦᱩᱭ ᱫᱟᱲᱮᱭᱟᱜᱼᱟ? ᱛᱚᱵᱮ ᱟᱫᱚ ᱱᱚᱣᱟ ᱨᱮᱱᱟᱜ ᱤᱯᱷᱮᱠᱴ ᱫᱚ ᱠᱷᱩᱵ ᱦᱚᱴᱟᱛ ᱢᱮᱱᱛᱮ ᱫᱚ ᱵᱟᱝ ᱦᱩᱭᱩᱜ ᱠᱟᱱᱟ ᱛᱚ᱾ ᱛᱚᱵᱮ ᱮᱠᱩᱭᱩᱴ ᱤᱯᱷᱮᱠᱴ ᱡᱟᱦᱟᱸ, ᱢᱟᱱᱮ ᱥᱚᱸᱜᱮ ᱥᱚᱸᱜᱮ ᱡᱟᱦᱟᱸ ᱟᱡ ᱫᱚ ᱤᱯᱷᱮᱠᱴ ᱮ ᱧᱟᱢᱟ, ᱚᱱᱟ ᱱᱤᱠᱳᱴᱤᱱ ᱠᱷᱟᱹᱛᱤᱨ ᱜᱮ ᱢᱤᱫᱴᱟᱝ ᱟᱨᱟᱢᱮ ᱧᱟᱢᱟ ᱟᱨᱠᱤ, ᱢᱟᱱᱮ ᱢᱤᱫᱴᱟᱝ ᱯᱞᱮᱡᱟᱨ ᱦᱩᱭᱩᱜ ᱛᱟᱭᱟ ᱢᱚᱱᱮᱨ ᱢᱚᱫᱽᱫᱷᱮ᱾ ᱟᱪᱪᱷᱟ᱾ ᱤᱱᱟᱹ ᱤᱯᱷᱮᱠᱴ ᱫᱚ ᱯᱳᱭᱞᱳᱭ ᱧᱟᱢᱟ ᱟᱨᱠᱤ, ᱛᱟᱨᱯᱚᱨᱮ ᱵᱟᱹᱲᱤᱡ ᱚᱨᱥᱚᱝ ᱫᱚ ᱫᱷᱤᱨᱮ ᱫᱷᱤᱨᱮ ᱰᱮᱵᱷᱞᱚᱯ ᱤᱫᱤᱜᱼᱟ᱾ ᱟᱪᱪᱷᱟ, ᱱᱚᱣᱟ ᱠᱷᱚᱱ ᱥᱟᱦᱟᱜ ᱨᱮᱱᱟᱜ ᱯᱟᱱᱛᱷᱟ ᱵᱟᱹᱱᱩᱜ? ᱱᱮᱥᱟ ᱠᱷᱚᱱ? ᱟᱪᱪᱷᱟ, ᱥᱟᱦᱟ ᱢᱟᱱᱮ ᱚᱱᱟ ᱞᱟᱦᱟᱨᱮ ᱛᱟᱦᱚᱞᱮ ᱞᱟᱹᱭ ᱜᱟᱱᱚᱜᱼᱟ ᱡᱮ ᱯᱩᱸᱜᱤ ᱧᱩ ᱱᱮᱥᱟ ᱨᱮᱭᱟᱜ ᱪᱮᱫ ᱞᱮᱠᱟ ᱠᱟᱛᱮ ᱱᱮᱥᱟ ᱦᱩᱭᱩᱜᱼᱟ ᱟᱨᱠᱤ᱾ ᱟᱫᱚ ᱱᱚᱣᱟ ᱫᱚ ᱵᱟᱨᱭᱟ ᱠᱟᱨᱚᱱ ᱞᱟᱹᱭ ᱜᱟᱱᱚᱜᱼᱟ᱾ ᱢᱤᱫᱴᱟᱝ ᱫᱚ ᱦᱩᱭᱩᱜ ᱠᱟᱱᱟ ᱤᱢᱳᱥᱚᱱᱟᱞ ᱰᱤᱯᱮᱱᱰᱮᱱᱥᱤ ᱟᱨ ᱢᱤᱫᱴᱟᱝ ᱫᱚ ᱦᱩᱭᱩᱜ ᱠᱟᱱᱟ ᱯᱷᱤᱡᱤᱠᱟᱞ ᱰᱤᱯᱮᱱᱰᱮᱱᱥᱤ᱾ ᱛᱚ ᱯᱩᱸᱜᱤ ᱧᱩ ᱨᱮᱫᱚ ᱤᱢᱳᱥᱚᱱᱟᱞ ᱰᱤᱯᱮᱱᱰᱮᱱᱥᱤ, ᱢᱟᱱᱮ ᱚᱱᱟ ᱢᱟᱱᱚᱥᱤᱠ ᱱᱤᱨᱵᱷᱚᱨᱚᱛᱟ ᱨᱮᱜᱮ ᱵᱮᱥᱤ ᱦᱩᱭᱩᱜᱼᱟ ᱟᱨᱠᱤ, ᱡᱟᱦᱟᱸ ᱥᱟᱨᱤᱨᱤᱠ ᱠᱷᱚᱱ ᱫᱚ ᱟᱨᱠᱤ᱾ ᱛᱚ ᱡᱟᱨ ᱯᱷᱚᱞᱮ ᱱᱚᱣᱟ ᱫᱚ ᱟᱯᱱᱟᱨ ᱡᱩᱫᱤ ᱥᱚᱪᱮᱛᱚᱱᱮᱢ ᱛᱟᱦᱮᱱᱟ, ᱦᱮᱸ, ᱟᱯᱱᱟᱨ ᱡᱩᱫᱤ ᱱᱚᱣᱟ ᱨᱮᱭᱟᱜ ᱵᱟᱹᱲᱤᱡ ᱚᱨᱥᱚᱝ ᱥᱚᱢᱵᱚᱱᱫᱷᱮ ᱥᱚᱡᱟᱜᱮᱢ ᱛᱟᱦᱮᱱᱟ, ᱛᱟᱦᱚᱞᱮ ᱠᱷᱟᱱ ᱫᱚ ᱢᱚᱱᱮ ᱡᱳᱨ ᱛᱮᱜᱮ ᱚᱱᱟ ᱫᱚ ᱵᱚᱱᱫᱚ ᱜᱟᱱᱚᱜᱼᱟ᱾ ᱱᱚᱣᱟ ᱜᱮ ᱯᱟᱱᱛᱷᱟ ᱫᱚ ᱠᱟᱱᱟ, ᱢᱚᱱᱮ ᱨᱮᱱᱟᱜ ᱡᱳᱨ᱾ ᱢᱚᱱᱮ ᱨᱮᱱᱟᱜ ᱡᱳᱨ ᱜᱮ ᱢᱟᱨᱟᱝ ᱯᱟᱱᱛᱷᱟ ᱫᱚ ᱵᱟᱹᱱᱩᱜᱼᱟ᱾ ᱨᱟᱱ ᱢᱩᱨᱜᱟᱹᱱ ᱫᱚ, ᱨᱟᱱ ᱢᱩᱨᱜᱟᱹᱱ ᱠᱟᱛᱮ ᱵᱚᱱᱫᱚ ᱨᱮᱭᱟᱜ ᱱᱚᱣᱟ ᱫᱚ ᱚᱱᱠᱟ ᱦᱚᱸ ᱫᱚᱨᱠᱟᱨ ᱦᱚᱸ ᱵᱟᱹᱪᱩᱜᱼᱟ, ᱦᱮᱸ, ᱮᱵᱚᱝ ᱵᱟᱹᱱᱩᱜ ᱦᱚᱸ ᱵᱟᱹᱱᱩᱜᱼᱟ ᱟᱨᱠᱤ᱾ ᱟᱪᱪᱷᱟ, ᱱᱚᱣᱟ ᱡᱟᱦᱟᱸᱭ ᱫᱚᱢᱮ ᱱᱮᱥᱟᱭᱟᱭ, ᱚᱱᱠᱟ ᱛᱟᱢᱟᱠ ᱫᱚᱠᱛᱟᱭ ᱱᱮᱥᱟᱭᱟ, ᱩᱱᱤ ᱟᱪᱠᱟ ᱜᱮ ᱡᱩᱫᱤ ᱱᱚᱣᱟ ᱠᱚᱭ ᱟᱲᱟᱜ ᱜᱤᱰᱤᱭᱟᱭ, ᱱᱚᱣᱟ ᱱᱮᱥᱟ ᱟᱲᱟᱜ ᱜᱤᱰᱤᱭᱟᱭ, ᱩᱱᱤᱭᱟᱜ ᱠᱤ ᱚᱱᱠᱟ ᱦᱚᱲᱢᱚ ᱨᱮ ᱡᱟᱦᱟᱸ ᱞᱮᱠᱟᱱ ᱚᱨᱥᱚᱝ ᱦᱩᱭ ᱫᱟᱲᱮᱭᱟᱜᱼᱟ? ᱵᱟᱹᱲᱤᱡ ᱚᱨᱥᱚᱝ ᱦᱩᱭ ᱫᱟᱲᱮᱭᱟᱜᱼᱟ? ᱟᱫᱚ ᱚᱱᱟ ᱫᱚ ᱵᱟᱹᱲᱤᱡ ᱚᱨᱥᱚᱝ ᱟᱲᱟᱜ ᱞᱮᱠᱷᱟᱱ ᱫᱚ ᱵᱷᱟᱜᱮ ᱚᱨᱥᱚᱝ ᱜᱮ ᱦᱩᱭᱩᱜ ᱛᱟᱭᱟ, ᱛᱚᱵᱮ ᱤᱢᱤᱰᱤᱭᱮᱴ ᱚᱨᱥᱚᱝ ᱡᱟᱦᱟᱸ ᱦᱩᱭᱩᱜᱼᱟ, ᱡᱟᱦᱟᱸ ᱵᱟᱹᱲᱤᱡ ᱮ ᱵᱩᱡᱷᱟᱹᱣᱟ, ᱦᱚᱭᱛᱳ ᱠᱟᱹᱡ ᱞᱟᱡ ᱯᱷᱟᱸᱯ ᱠᱚᱭ ᱵᱩᱡᱷᱟᱹᱣ ᱫᱟᱲᱮᱭᱟᱜᱼᱟ, ᱚᱱᱟ ᱠᱚᱫᱚ ᱠᱤᱱᱛᱩ ᱢᱟᱱᱮ ᱯᱷᱤᱡᱤᱠᱟᱞ ᱤᱭᱟᱹ ᱫᱚ ᱵᱟᱝ ᱠᱟᱱᱟ, ᱱᱚᱣᱟ ᱫᱚ ᱡᱚᱛᱚ ᱢᱟᱱᱚᱥᱤᱠ ᱢᱤᱫᱴᱟᱝ ᱢᱚᱱᱮ ᱨᱮᱱᱟᱜ ᱢᱚᱱᱮ ᱨᱮᱱᱟᱜ ᱜᱮ ᱵᱮᱯᱟᱨ ᱠᱟᱱᱟ ᱟᱨᱠᱤ᱾ ᱟᱥᱚᱞᱮ ᱵᱟᱝ ᱦᱩᱭᱩᱜᱼᱟ ᱚᱱᱟ ᱦᱚᱭᱛᱳ ᱵᱟᱹᱧ ᱧᱩᱭᱮᱫ ᱛᱮ ᱞᱟᱡ ᱯᱷᱩᱞᱟᱹᱜ ᱠᱟᱱ ᱛᱤᱧᱟ, ᱥᱮ ᱢᱤᱫᱴᱟᱝ ᱢᱚᱱᱮ ᱨᱮᱱᱟᱜ ᱪᱷᱚᱴᱯᱚᱴᱟᱱᱤ, ᱚᱱᱠᱟ ᱢᱤᱫᱴᱟᱝ ᱦᱩᱭᱩᱜᱼᱟ ᱟᱨᱠᱤ᱾ ᱛᱚᱵᱮ ᱥᱮ ᱟᱹᱰᱤ ᱦᱚᱲ ᱠᱚ ᱞᱟᱹᱭᱟ ᱡᱮ, ᱦᱮᱸ, ᱵᱟᱹᱧ ᱧᱩ ᱞᱮᱠᱷᱟᱱ ᱫᱚ ᱢᱟᱱᱮ ᱯᱟᱹᱭᱠᱷᱟᱱᱟ ᱠᱚᱦᱚᱸ, ᱫᱟᱜ ᱥᱮᱫ ᱡᱚᱢ ᱠᱚᱦᱚᱸ ᱠᱳᱥᱴᱷᱚ ᱠᱟᱴᱷᱤᱱᱱᱚ ᱦᱩᱭᱩᱜ ᱠᱟᱱᱟ᱾ ᱦᱮᱸ, ᱱᱚᱣᱟ ᱠᱚᱫᱚ ᱵᱮᱥᱤᱨ ᱵᱷᱟᱜᱽ ᱜᱮ ᱢᱚᱱᱮ ᱨᱮᱭᱟᱜ ᱵᱮᱯᱟᱨ ᱟᱨᱠᱤ᱾ ᱟᱨ ᱮᱢᱱᱤ ᱡᱟᱦᱟᱱᱟᱜ ᱦᱚᱲᱢᱚ ᱨᱮᱫᱚ ᱵᱟᱹᱲᱤᱡ ᱚᱨᱥᱚᱝ ᱫᱚ ᱵᱟᱭ ᱟᱹᱜᱩᱭᱟ᱾ ᱵᱟᱹᱲᱤᱡ ᱚᱨᱥᱚᱝ ᱫᱚ ᱵᱟᱭ ᱟᱹᱜᱩᱭᱟ, ᱵᱚᱨᱚᱝᱪᱚ ᱧᱮᱞ ᱟᱠᱟᱱᱟ ᱡᱮ ᱡᱟᱦᱟᱸᱭ ᱡᱚᱠᱷᱚᱱᱮ ᱧᱮᱞ ᱮᱫᱟ ᱵᱟᱹᱲᱤᱡ ᱤᱧ ᱵᱩᱡᱷᱟᱹᱣ ᱮᱫᱟ ᱯᱩᱸᱜᱤ ᱧᱩ ᱛᱮ, ᱵᱟᱹᱜᱤ ᱫᱚᱨᱠᱟᱨ ᱛᱮ ᱵᱟᱹᱜᱤ ᱦᱩᱭᱩᱜ ᱛᱤᱧᱟ, ᱩᱱᱤ ᱡᱩᱫᱤ ᱵᱟᱹᱜᱤᱭᱟᱭ, ᱮᱵᱚᱝ ᱡᱩᱫᱤ ᱵᱟᱹᱜᱤ ᱯᱚᱨᱮ ᱦᱚᱸ 10 ᱵᱚᱪᱷᱚᱨ ᱫᱷᱟᱹᱨᱤᱡ ᱮ ᱵᱟᱹᱜᱤ ᱫᱟᱲᱮᱭᱟᱜᱼᱟ, ᱚᱱᱟ ᱧᱮᱞ ᱟᱠᱟᱱᱟ ᱡᱮ ᱢᱤᱫᱴᱟᱝ ᱵᱟᱝ ᱧᱩ ᱦᱚᱲ ᱠᱷᱟᱹᱛᱤᱨ ᱨᱮᱦᱚᱸ ᱡᱮᱢᱚᱱ ᱢᱤᱫᱴᱟᱝ ᱥᱩᱥᱛᱷᱚ ᱥᱟᱵᱷᱟᱵᱤᱠ ᱚᱵᱚᱥᱛᱷᱟ ᱦᱤᱡᱩᱜ ᱛᱟᱭᱟ, ᱩᱱᱤ ᱧᱩ ᱦᱚᱲ ᱡᱩᱫᱤ 10 ᱵᱚᱪᱷᱚᱨ ᱫᱷᱟᱹᱨᱤᱡ ᱮ ᱵᱟᱹᱜᱤ ᱫᱟᱲᱮᱭᱟᱜᱼᱟ, ᱩᱱᱤ ᱦᱚᱸ ᱚᱱᱠᱟ ᱢᱤᱫᱴᱟᱝ ᱢᱟᱱᱮ ᱥᱟᱵᱷᱟᱵᱤᱠ ᱪᱮᱧᱡᱽ ᱨᱮ ᱦᱤᱡᱩᱜ ᱛᱟᱭᱟ᱾ ᱟᱪᱪᱷᱟ, ᱟᱹᱰᱤ ᱱᱟᱯᱟᱭ ᱠᱟᱛᱷᱟ ᱠᱟᱱᱟ᱾ ᱰᱟᱠᱛᱟᱨ ᱵᱟᱹᱵᱩ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱱᱚᱜᱼᱚᱭ ᱫᱚᱠᱛᱟ ᱵᱮᱣᱦᱟᱨ ᱠᱷᱚᱱ ᱨᱳᱜᱽ ᱟᱡᱟᱨ ᱨᱮᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱟᱹᱰᱤ ᱱᱟᱯᱟᱭ, ᱟᱹᱰᱤ ᱜᱚᱱᱚᱝ ᱟᱱᱟᱜ ᱠᱟᱛᱷᱟ ᱠᱚᱢ ᱥᱟᱵ ᱨᱟᱠᱟᱵ ᱠᱮᱫ ᱛᱟᱵᱚᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ, ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱛᱟᱢᱟᱠ ᱥᱮ ᱫᱚᱠᱛᱟ ᱠᱷᱚᱱ ᱚᱠᱟ ᱞᱮᱠᱟᱱᱟᱜ ᱨᱳᱜᱽ ᱟᱡᱟᱨ ᱥᱤᱨᱡᱟᱹᱜᱼᱟ, ᱱᱚᱣᱟ ᱥᱟᱛᱟᱢ ᱵᱟᱵᱚᱛ ᱰᱟᱠᱛᱟᱨ ᱜᱳᱨᱟᱝᱜᱚ ᱢᱟᱱᱰᱤ ᱥᱟᱶ ᱠᱩᱯᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱯᱚᱨᱤᱢᱚᱞ ᱦᱮᱢᱵᱨᱚᱢ᱾ ᱜᱟᱯᱟᱱ ᱟᱠᱷᱲᱟ ᱠᱟᱹᱢᱤ ᱦᱚᱨᱟ, ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱚᱱᱤᱞ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱫᱟᱜ ᱡᱟᱹᱯᱩᱫ ᱫᱤᱱ ᱨᱮᱱᱟᱜ ᱨᱩᱣᱟᱹ ᱦᱟᱹᱥᱩ ᱠᱚ ᱟᱨ ᱚᱱᱟ ᱨᱮᱱᱟᱜ ᱛᱤᱠᱤᱪᱷᱟ᱾ ᱱᱚᱣᱟ ᱥᱟᱛᱟᱢ ᱵᱟᱵᱚᱛ ᱰᱟᱠᱛᱟᱨ ᱥᱩᱠᱪᱟᱸᱫᱽ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟᱭ ᱯᱷᱤᱞᱤᱯ ᱢᱟᱨᱰᱤ᱾ ᱥᱩᱨᱩᱡᱽᱢᱩᱠᱷᱤ, ᱠᱟᱛᱷᱟ ᱵᱟᱢ ᱯᱩᱨᱟᱹᱣ ᱞᱮᱫᱟ, ᱟᱢᱟᱜ ᱫᱩᱞᱟᱹᱲ ᱫᱚ ᱥᱟᱱᱟᱢ ᱚᱠᱛᱮ ᱜᱮ ᱢᱤᱪᱷᱟᱹ ᱜᱮᱭᱟ᱾ ᱥᱩᱨᱩᱡᱽᱢᱩᱠᱷᱤ, ᱠᱟᱛᱷᱟ ᱵᱟᱢ ᱯᱩᱨᱟᱹᱣ ᱞᱮᱫᱟ, ᱟᱢᱟᱜ ᱫᱩᱞᱟᱹᱲ ᱫᱚ ᱥᱟᱱᱟᱢ ᱚᱠᱛᱮ ᱜᱮ ᱢᱤᱪᱷᱟᱹ ᱜᱮᱭᱟ᱾ ᱫᱩᱞᱟᱹᱲ ᱫᱚ ᱥᱟᱱᱟᱢ ᱚᱠᱛᱮ ᱜᱮ ᱢᱤᱪᱷᱟᱹ ᱜᱮᱭᱟ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱷᱤᱞᱤᱯ ᱢᱟᱨᱰᱤ᱾ ᱱᱚᱣᱟ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾